ᱟᱨ ᱡᱩᱫᱤ ᱢᱟᱹᱡᱷᱤ ᱥᱚᱨᱠᱟᱨ ᱟᱡ ᱠᱳᱨᱴ ᱠᱷᱚᱱ ᱵᱤᱱᱟᱹ ᱵᱮᱞ ᱛᱮ ᱚᱰᱚᱠ ᱦᱚᱪᱚ ᱫᱟᱲᱮᱭᱟᱠᱤᱱᱟᱭ, ᱮᱱᱠᱷᱟᱱ ᱢᱟ ᱥᱚᱨᱠᱟᱨ ᱠᱟᱱᱟᱭ᱾ ᱞᱮᱠᱤᱱ ᱥᱚᱨᱠᱟᱨᱟᱜ ᱦᱚᱸ ᱢᱤᱫᱴᱤᱡ ᱢᱮᱱᱟᱜᱼᱟ ᱥᱤᱥᱴᱮᱢ᱾ ᱟᱞᱮ ᱡᱮᱢᱚᱱ ᱡᱚᱦᱟᱨ, ᱟᱯᱮ ᱯᱮ ᱧᱮᱞ ᱮᱫᱟ SNB live YouTube channel, ᱥᱟᱶᱨᱮ ᱢᱮᱱᱟᱜ ᱠᱟᱹᱧᱟ ᱤᱧ ᱫᱮᱵᱟᱥᱤᱥ᱾ ᱛᱮᱦᱮᱧ ᱟᱵᱚ ᱥᱟᱶᱛᱮ ᱥᱠᱨᱤᱱ ᱨᱮ ᱡᱟᱦᱟᱸ ᱜᱚᱝᱠᱮ ᱵᱚᱱ ᱧᱮᱞᱮ ᱠᱟᱱᱟ, ᱱᱟᱣᱟ ᱠᱟᱨᱛᱮ ᱩᱯᱨᱩᱢ ᱨᱮᱱᱟᱜ ᱞᱟᱹᱠᱛᱤ ᱵᱟᱹᱪᱩᱜ ᱟᱠᱟᱫᱟ, ᱥᱟᱱᱟᱢ ᱠᱚᱵᱚᱱ ᱴᱷᱟᱹᱣᱠᱟᱹᱭᱟ, ᱡᱟᱦᱟᱸ ᱫᱚ ᱠᱨᱤᱥᱱᱟ ᱦᱟᱸᱥᱫᱟ ᱜᱚᱝᱠᱮ ᱡᱚᱯᱲᱟᱣ ᱨᱮ ᱢᱮᱱᱟᱜ ᱟᱠᱟᱫᱮᱭᱟ, ᱟᱭᱤᱱᱤ ᱡᱟᱱᱠᱟᱨ, ᱚᱱᱟ ᱥᱟᱶᱛᱮ ᱡᱟᱦᱟᱸ ᱫᱚ ᱢᱟᱨᱟᱝ ᱢᱟᱨᱟᱝ ᱟᱱᱫᱳᱞᱚᱱ ᱠᱚ ᱚᱱᱟ ᱨᱤᱱᱤᱡ ᱞᱤᱰᱟᱨ ᱦᱚᱸᱭ ᱛᱟᱦᱮᱸ ᱠᱟᱱᱟ᱾ ᱠᱟᱛᱷᱟᱜ ᱟᱵᱚᱱ ᱱᱤᱛ ᱡᱟᱦᱟᱸ ᱞᱮᱠᱟ ᱳᱭᱮᱥᱴ ᱵᱮᱝᱜᱚᱞ ᱨᱮ SIR ᱟᱨ ᱚᱱᱟ ᱥᱟᱶᱛᱮ ᱡᱟᱦᱟᱸ ᱢᱟᱹᱡᱷᱤ ᱥᱚᱨᱠᱟᱨ ᱨᱮᱱᱟᱜ ᱪᱚᱨᱪᱟ ᱪᱟᱞᱟᱜ ᱠᱟᱱᱟ, ᱱᱚᱣᱟ ᱪᱮᱱᱮᱞ ᱨᱮ ᱱᱚᱣᱟ ᱞᱟᱦᱟ ᱛᱮᱦᱚᱸ ᱢᱟᱹᱡᱷᱤ ᱥᱚᱨᱠᱟᱨ ᱤᱫᱤ ᱠᱟᱛᱮ ᱵᱚᱱ ᱪᱚᱨᱪᱟ ᱟᱠᱟᱫᱟ᱾ ᱮᱱᱠᱷᱟᱱ ᱩᱱᱠᱩ ᱨᱮᱱ ᱡᱟᱦᱟᱸ ᱞᱤᱰᱟᱨ ᱠᱚ ᱢᱮᱱᱟᱜ ᱟᱠᱟᱫ ᱠᱚᱣᱟ, ᱩᱱᱠᱩ ᱢᱤᱢᱤᱫ ᱛᱮᱠᱚ ᱮᱨᱮᱥᱴ ᱮᱫ ᱠᱚᱣᱟ᱾ ᱡᱟᱦᱟᱸ ᱞᱮᱠᱟ ᱫᱚ ᱵᱷᱚᱵᱮᱱᱫᱚᱨ ᱜᱚᱝᱠᱮ ᱠᱚ ᱮᱨᱮᱥᱴ ᱠᱮᱫᱮᱭᱟ, ᱚᱱᱟ ᱛᱟᱭᱚᱢ ᱱᱤᱛᱚᱜ ᱜᱤᱛᱟ ᱢᱩᱨᱢᱩ ᱡᱟᱦᱟᱸ ᱩᱱᱤ ᱢᱮᱱᱟᱜ ᱠᱟᱫᱮᱭᱟ, ᱮᱨᱮᱥᱴ ᱠᱟᱫᱮᱭᱟ ᱠᱚ᱾ ᱮᱱᱠᱷᱟᱱ ᱱᱤᱛᱚᱜ ᱦᱚᱸ ᱟᱨᱚ ᱠᱚ ᱥᱮᱸᱫᱽᱨᱟᱭᱮᱫ ᱠᱚᱣᱟ ᱮᱨᱮᱥᱴ ᱠᱚ ᱞᱟᱹᱜᱤᱫ ᱠᱚ᱾ ᱮᱱᱠᱷᱟᱱ ᱪᱮᱫ ᱠᱟᱱᱟ ᱢᱮᱴᱟᱨ ᱵᱟᱲᱟᱭ ᱨᱮᱭᱟᱜ ᱵᱚᱱ ᱨᱤᱠᱟᱹᱭᱟ, ᱪᱮᱫᱟᱜ ᱥᱮ ᱠᱨᱤᱥᱱᱟ ᱜᱚᱝᱠᱮ ᱢᱮᱱᱟᱭᱟ ᱟᱭᱤᱱᱤ ᱡᱟᱱᱠᱟᱨ, ᱟᱭᱤᱱ ᱞᱮᱠᱟᱛᱮ ᱢᱟᱹᱡᱷᱤ ᱥᱚᱨᱠᱟᱨ ᱪᱮᱫ ᱠᱟᱱᱟ, ᱪᱮᱫ ᱵᱮᱯᱟᱨ, ᱟᱨᱦᱚᱸ ᱰᱤᱴᱮᱞᱥ ᱨᱮ ᱵᱟᱲᱟᱭ ᱨᱮᱭᱟᱜ ᱤᱧ ᱨᱤᱠᱟᱹᱭᱟ᱾ ᱠᱨᱤᱥᱱᱟ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱡᱚᱦᱟᱨ ᱜᱮ ᱥᱟᱱᱟᱢ SNB live ᱨᱮᱱ ᱧᱮᱧᱮᱞᱤᱭᱟᱹ ᱠᱚ, ᱟᱹᱞᱤᱧ ᱥᱮᱫ ᱠᱷᱚᱱ ᱡᱷᱟᱲᱠᱷᱚᱸᱰᱤ ᱦᱩᱞ ᱡᱚᱦᱟᱨ᱾ ᱢᱟ ᱛᱟᱦᱞᱮ ᱢᱮᱱ ᱢᱮ ᱢᱟᱥᱮ᱾ ᱮᱠᱟᱞ ᱠᱨᱤᱥᱱᱟ ᱜᱚᱝᱠᱮ, ᱱᱮ ᱜᱷᱟᱹᱲᱤᱡ ᱡᱟᱦᱟᱸ ᱞᱮᱠᱟ ᱧᱮᱞᱚᱜ ᱠᱟᱱᱟ ᱳᱭᱮᱥᱴ ᱵᱮᱝᱜᱚᱞ ᱨᱮ, ᱢᱟᱹᱡᱷᱤ ᱥᱚᱨᱠᱟᱨ ᱤᱫᱤ ᱠᱟᱛᱮᱫ ᱟᱨ SIR ᱤᱫᱤ ᱠᱟᱛᱮᱫ ᱯᱩᱨᱟᱹ ᱛᱳᱞᱯᱟᱲ ᱪᱟᱞᱟᱜ ᱠᱟᱱᱟ᱾ ᱮᱱᱠᱷᱟᱱ ᱢᱟᱹᱡᱷᱤ ᱥᱚᱨᱠᱟᱨ ᱨᱮᱱ ᱡᱟᱦᱟᱸᱭ ᱞᱤᱰᱟᱨ ᱠᱚ ᱢᱮᱱᱟᱜ ᱟᱠᱟᱫ ᱠᱚᱣᱟ, ᱳᱭᱮᱥᱴ ᱵᱮᱝᱜᱚᱞ ᱠᱚ ᱦᱤᱡᱩᱜ ᱠᱟᱱᱟ, ᱩᱱᱠᱩ ᱠᱚᱠᱚ ᱮᱨᱮᱥᱴ ᱮᱫ ᱠᱚᱣᱟ, ᱟᱫᱚ ᱨᱩᱣᱟᱹᱲ ᱵᱟᱠᱚ ᱪᱟᱞᱟᱣ ᱫᱟᱲᱮᱭᱟᱜ ᱠᱟᱱᱟ᱾ ᱮᱱᱠᱷᱟᱱ ᱱᱚᱜᱼᱚᱭ ᱱᱚᱣᱟ ᱮᱛᱚᱦᱚᱵ ᱨᱮ ᱟᱢᱟᱜ ᱵᱟᱲᱟᱭ ᱞᱮᱠᱟᱛᱮ ᱢᱟᱹᱡᱷᱤ ᱥᱚᱨᱠᱟᱨ ᱪᱮᱫ ᱠᱟᱱᱟ, ᱡᱟᱦᱟᱸ ᱫᱚ ᱚᱱᱛᱚᱨᱨᱟᱥᱴᱨᱤᱭᱚ ᱢᱟᱹᱡᱷᱤ ᱥᱚᱨᱠᱟᱨ ᱠᱚ ᱞᱟᱹᱭᱫᱟ, ᱪᱮᱫ ᱠᱟᱱᱟ? ᱡᱮᱛᱮ ᱠᱷᱚᱱ ᱞᱟᱦᱟ ᱛᱮᱢᱟ ᱱᱚᱣᱟ ᱠᱟᱱᱟ ᱡᱮ ᱡᱟᱦᱟᱸᱭ ᱠᱚ ᱱᱚᱣᱟ ᱠᱚ ᱯᱨᱚᱪᱟᱨ ᱮᱫᱟ, ᱢᱟᱹᱡᱷᱤ ᱥᱚᱨᱠᱟᱨ, ᱢᱟᱱᱮ ᱟᱱᱛᱟᱨᱨᱟᱥᱴᱨᱤᱭᱚ, ᱤᱱᱴᱟᱨᱱᱮᱥᱱᱟᱞ ᱡᱟᱦᱟᱸ ᱢᱟᱹᱡᱷᱤ ᱥᱚᱨᱠᱟᱨ ᱠᱚ ᱢᱮᱱ ᱮᱫᱟ, ᱡᱮ ᱩᱱᱠᱩ ᱠᱚᱜᱮ ᱱᱚᱣᱟ ᱫᱮᱠᱷᱟᱣ ᱦᱚᱪᱚ ᱫᱚᱨᱠᱟᱨ ᱛᱟᱦᱮᱸ ᱠᱟᱱᱟ ᱦᱩᱱᱟᱹᱝ, ᱡᱮ ᱛᱮᱦᱮᱧ ᱡᱮ ᱟᱢ ᱢᱟᱹᱡᱷᱤ ᱥᱚᱨᱠᱟᱨᱮᱢ ᱢᱮᱱ ᱮᱫᱟ, ᱛᱮᱦᱮᱧ ᱠᱷᱚᱱ ᱞᱟᱦᱟᱛᱮ, ᱭᱟᱱᱤ ᱠᱤ 47 ᱨᱮ ᱤᱱᱰᱤᱯᱮᱱᱰᱮᱱᱴ ᱯᱚᱨᱮ ᱱᱚᱣᱟ ᱢᱟᱹᱡᱷᱤ ᱥᱚᱨᱠᱟᱨ ᱛᱟᱦᱮᱸᱭᱟᱭ ᱪᱮ ᱵᱟᱭ ᱛᱟᱦᱮᱸᱭᱟ? ᱛᱤᱥ ᱠᱷᱚᱱ ᱱᱩᱭ ᱢᱟᱹᱡᱷᱤ ᱥᱚᱨᱠᱟᱨ ᱱᱚᱰᱮ ᱟᱡ ᱮ ᱨᱟᱱᱤᱝ ᱮᱜᱼᱟ? ᱟᱨ ᱱᱩᱭ ᱚᱱᱟ ᱵᱮᱵᱚᱥᱛᱷᱟ ᱠᱟᱱᱟᱭ ᱪᱮ ᱥᱚᱝᱜᱚᱴᱷᱚᱱ ᱠᱟᱱᱟᱭ, ᱱᱚᱣᱟ ᱵᱟᱲᱟᱭ ᱦᱩᱭᱩᱜᱼᱟ᱾ ᱟᱨ ᱛᱟᱨᱯᱚᱨᱮ ᱱᱤᱛᱚᱜ ᱦᱟᱹᱨᱤᱡ ᱱᱚᱣᱟ ᱟᱠᱚ ᱵᱟᱠᱚ ᱥᱟᱨᱵᱚᱡᱚᱱᱤᱠ ᱟᱠᱟᱫᱼᱟ, ᱪᱟᱦᱮ ᱠᱳᱨᱴ ᱠᱷᱚᱱ ᱚᱱᱠᱟᱱᱟᱜ ᱚᱨᱰᱟᱨ ᱵᱟᱹᱱᱩᱜ ᱟᱱᱟ, ᱭᱟ ᱥᱚᱨᱠᱟᱨ ᱚᱱᱟ ᱟᱡ ᱵᱷᱮᱞᱤᱰᱤᱴᱤ ᱵᱟᱭ ᱮᱢᱮᱜᱼᱟᱭ, ᱡᱟᱦᱟᱸᱛᱮ ᱩᱱᱤ ᱟᱡ ᱚᱱᱟ ᱟᱡ ᱮ ᱞᱟᱹᱭ ᱫᱟᱲᱮᱭᱟᱜᱼᱟ ᱟᱨ ᱠᱟᱹᱢᱤ ᱫᱟᱲᱮᱭᱟᱜᱼᱟ᱾ ᱚᱱᱟ ᱡᱩᱫᱤ ᱡᱟᱦᱟᱸ ᱟᱠᱚ ᱡᱟᱦᱟᱸ ᱯᱨᱚᱥᱮᱥ ᱛᱮᱠᱚ ᱠᱟᱹᱢᱤᱭᱮᱫᱟ, ᱱᱚᱣᱟ ᱫᱚ ᱟᱹᱵᱤᱱ ᱮᱱᱴᱤ ᱱᱮᱥᱚᱱ ᱮᱠᱴᱤᱵᱷᱤᱥᱴ ᱨᱮᱵᱤᱱ ᱞᱮᱠᱷᱟᱜᱼᱟ, ᱮᱠᱴᱤᱵᱷᱤᱴᱤ ᱨᱮ᱾ ᱟᱫᱚ ᱚᱱᱟ ᱡᱟᱦᱟᱸ ᱟᱠᱚ ᱠᱚ ᱠᱟᱹᱢᱤᱭᱮᱫᱟ, ᱡᱮ ᱟᱵᱚ ᱡᱩᱫᱤ ᱚᱱᱟ ᱥᱚᱨᱠᱟᱨ ᱟᱹᱵᱤᱱ ᱵᱤᱱ ᱢᱮᱱᱚᱜᱚᱜ ᱠᱟᱱᱟ, ᱟᱵᱚᱨᱮᱱ ᱦᱚᱲ ᱪᱤᱠᱟ ᱠᱚ ᱠᱚᱱᱯᱷᱤᱭᱩᱡᱚᱜ ᱠᱟᱱᱟ, ᱢᱟᱹᱡᱷᱤ ᱚᱞᱚᱜᱚᱜ ᱠᱟᱱᱟ, ᱢᱟᱹᱡᱷᱤ ᱚᱞᱚᱜᱚᱜ ᱠᱟᱱᱟ᱾ ᱡᱚᱵᱠᱤ ᱟᱹᱞᱤᱧ ᱡᱟᱦᱟᱸ ᱛᱤᱱᱟᱹᱜ ᱞᱤᱧ ᱵᱟᱲᱟᱭᱟ, ᱱᱚᱣᱟ ᱫᱚ ᱠᱟᱝᱞᱟ ᱢᱟᱹᱡᱷᱤ ᱫᱚ ᱢᱤᱫᱴᱤᱡ ᱧᱩᱛᱩᱢᱟᱱ ᱧᱩᱛᱩᱢ ᱛᱟᱦᱮᱸ ᱠᱟᱱᱟ, ᱪᱷᱚᱛᱛᱤᱥᱜᱚᱲ ᱨᱤᱱᱤᱡ ᱜᱚᱸᱰ ᱠᱟᱱᱟᱭ᱾ ᱛᱚ ᱠᱟᱛᱷᱟ ᱦᱩᱭᱩᱜ ᱠᱟᱱᱟ, ᱩᱱᱤ ᱛᱤᱥ ᱨᱮᱡᱤᱥᱴᱨᱮᱥᱚᱱ ᱞᱮᱜᱼᱟ? ᱱᱚᱣᱟ ᱥᱚᱝᱜᱚᱴᱷᱚᱱ ᱨᱮᱡᱤᱥᱴᱟᱨᱰ ᱠᱟᱱᱟ᱾ ᱟᱨ ᱨᱮᱡᱤᱥᱴᱟᱨᱰ ᱠᱟᱛᱮᱫ ᱟᱹᱵᱤᱱ ᱡᱩᱫᱤ ᱵᱤᱱ ᱢᱮᱱᱟ ᱥᱚᱨᱠᱟᱨ ᱠᱟᱹᱱᱟᱹᱧ, ᱥᱚᱨᱠᱟᱨ ᱧᱩᱛᱩᱢ ᱛᱮᱵᱤᱱ ᱨᱮᱡᱤᱥᱴᱟᱨᱰᱟ, ᱮᱱᱠᱷᱟᱱ ᱥᱚᱨᱠᱟᱨ ᱢᱟ ᱵᱟᱭ ᱢᱟᱱᱟᱣ ᱵᱤᱱᱟ᱾ ᱛᱚ ᱥᱚᱨᱠᱟᱨ ᱫᱚ ᱩᱱᱤ ᱠᱚ ᱢᱮᱛᱟᱭᱟ ᱡᱟᱦᱟᱸᱭ ᱫᱚ ᱟᱵᱚ ᱤᱞᱮᱠᱴᱮᱰ, ᱱᱚᱰᱮ ᱫᱚ ᱡᱟᱦᱟᱸᱭ ᱫᱟᱲᱮᱭᱟᱜᱼᱟᱭ, ᱫᱟᱲᱮᱭᱟᱭᱟ ᱵᱚᱱ, ᱟᱨ ᱫᱟᱲᱮ ᱠᱟᱛᱮᱫ ᱟᱡ ᱵᱤᱫᱷᱟᱱ ᱥᱚᱵᱷᱟ, ᱞᱳᱠ ᱥᱚᱵᱷᱟ ᱨᱮ ᱪᱟᱞᱟᱜᱼᱟᱭ, ᱩᱱᱤ ᱢᱤᱫᱴᱤᱡ ᱥᱚᱨᱠᱟᱨ ᱠᱚ ᱢᱮᱛᱟᱭᱟ᱾ ᱟᱨ ᱫᱚᱥᱟᱨ ᱫᱚ ᱦᱩᱭᱩᱜ ᱠᱟᱱᱟ ᱡᱟᱦᱟᱸ ᱡᱮ ᱟᱨᱴᱤᱠᱮᱞ 12 ᱨᱮ ᱥᱚᱨᱠᱟᱨ ᱨᱮᱱᱟᱜ ᱰᱤᱯᱷᱤᱱᱮᱥᱚᱱ ᱮ ᱮᱢᱮᱜᱼᱟᱭ ᱡᱮ ᱞᱳᱠᱟᱞ ᱚᱛᱷᱚᱨᱤᱴᱤ, ᱩᱱᱤ ᱦᱚᱸ ᱜᱚᱵᱷᱚᱨᱱᱢᱮᱱᱴ ᱠᱟᱱᱟᱭ᱾ ᱞᱮᱠᱷᱟᱱ ᱞᱳᱠᱟᱞ ᱚᱛᱷᱚᱨᱤᱴᱤ ᱫᱚ ᱚᱠᱚᱭ ᱠᱟᱱᱟᱭ? ᱱᱚᱣᱟ ᱟᱠᱚ ᱚᱠᱟ ᱞᱮᱠᱟ ᱠᱚ ᱞᱟᱹᱭ ᱮᱫᱟ, ᱡᱟᱦᱟᱸ ᱠᱷᱟᱹᱛᱤᱨ ᱛᱮ ᱱᱚᱣᱟ ᱠᱞᱟᱥ ᱵᱟᱠᱚ ᱢᱮᱱᱟ, ᱱᱚᱣᱟ ᱵᱤᱵᱟᱫ ᱦᱩᱭᱩᱜ ᱠᱟᱱᱟ᱾ ᱟᱫᱚ ᱱᱚᱣᱟ ᱡᱤᱱᱤᱥ ᱯᱨᱚᱥᱟᱥᱚᱱ ᱭᱟ ᱯᱨᱮᱥ ᱢᱟᱫᱽᱫᱷᱚᱢ ᱛᱮ ᱩᱱᱠᱩ ᱠᱩᱞᱤ ᱠᱟᱛᱮ ᱚᱱᱟ ᱫᱚ ᱦᱩᱱᱟᱹᱝ ᱠᱞᱤᱭᱟᱨ ᱫᱚᱨᱠᱟᱨ ᱠᱟᱱᱟ ᱡᱮ ᱟᱢ ᱥᱚᱨᱠᱟᱨ ᱡᱩᱫᱤᱢ ᱞᱟᱹᱭᱮᱫ ᱠᱷᱟᱱ, ᱡᱟᱦᱟᱸᱭ ᱱᱩᱭ ᱤᱞᱮᱠᱴᱮᱰ ᱨᱤᱯᱨᱮᱡᱮᱱᱴᱮᱴᱤᱵᱷ ᱜᱚᱵᱷᱚᱨᱱᱢᱮᱱᱴ, ᱱᱩᱭ ᱪᱮᱫᱟᱜ ᱮ ᱨᱟᱹᱜᱤᱜ ᱠᱟᱱᱛᱮ, ᱱᱩᱭ ᱪᱮᱫᱟᱜ ᱵᱟᱫᱷᱟᱭ ᱮᱢᱟᱢ ᱠᱟᱱᱟᱭ? ᱱᱚᱣᱟ ᱟᱯᱮ ᱚᱱᱟ ᱫᱚ ᱠᱟᱹᱡ ᱯᱨᱮᱥ ᱣᱟᱞᱟ ᱠᱚ ᱢᱟᱫᱽᱫᱷᱚᱢ ᱛᱮ ᱚᱱᱟ ᱫᱚ ᱠᱩᱞᱤ ᱚᱰᱚᱠ ᱫᱚᱨᱠᱟᱨ ᱠᱟᱱᱟ᱾ ᱟᱨ ᱵᱟᱝᱠᱷᱟᱱ ᱫᱚ ᱟᱹᱵᱤᱱ ᱥᱟᱹᱨᱤᱭᱟᱜ ᱪᱮᱫ ᱵᱤᱱ ᱞᱟᱹᱭᱮᱫᱟ, ᱪᱮ ᱮᱲᱮᱭᱟᱜ ᱵᱤᱱ ᱞᱟᱹᱭᱮᱫᱟ, ᱦᱚᱲ ᱢᱟᱠᱚ ᱠᱚᱱᱯᱷᱤᱭᱩᱡᱚᱜ ᱠᱟᱱᱟ᱾ ᱡᱟᱦᱟᱸ ᱛᱤᱱᱟᱹᱜ ᱟᱹᱞᱤᱧ ᱞᱤᱧ ᱵᱟᱲᱟᱭᱟ, ᱱᱚᱣᱟ ᱢᱤᱫᱴᱤᱡ ᱥᱚᱝᱜᱚᱴᱷᱚᱱ ᱠᱟᱱᱟ, ᱱᱚᱣᱟ ᱨᱮᱡᱤᱥᱴᱟᱨᱰ ᱥᱚᱝᱜᱚᱴᱷᱚᱱ ᱠᱟᱱᱟ᱾ ᱟᱹᱞᱤᱧ ᱢᱟ ᱤᱱᱠᱟᱹ ᱞᱤᱧ ᱵᱟᱲᱟᱭᱟ, ᱞᱮᱠᱤᱱ ᱨᱮᱡᱤᱥᱴᱟᱨᱰ ᱥᱚᱝᱥᱛᱷᱟ ᱟᱹᱵᱤᱱ ᱡᱩᱫᱤ ᱵᱤᱱ ᱢᱮᱱᱟ ᱡᱮ ᱱᱚᱰᱮ ᱫᱚ ᱟᱵᱚ ᱟᱫᱷᱟᱨ ᱠᱟᱨᱰ ᱠᱚ, ᱵᱷᱳᱴᱟᱨ ᱠᱟᱨᱰ ᱠᱚ ᱟᱵᱚ ᱫᱚ ᱵᱟᱵᱚᱱ ᱢᱟᱱᱟᱣᱟ᱾ ᱟᱹᱞᱤᱧ ᱦᱚᱸ ᱱᱚᱣᱟ ᱞᱟᱦᱟᱛᱮ ᱟᱹᱞᱤᱧ ᱱᱚᱣᱟ ᱞᱤᱧ ᱢᱮᱱ ᱞᱮᱜᱼᱟ, ᱥᱚᱨᱠᱟᱨ ᱠᱟᱱᱟ ᱵᱚᱱ, ᱞᱮᱠᱤᱱ ᱟᱹᱞᱤᱧ ᱱᱚᱣᱟ ᱞᱤᱧ ᱧᱮᱞ ᱠᱮᱜᱼᱟ ᱡᱮ ᱱᱚᱣᱟ ᱫᱚ ᱱᱤᱛᱚᱜ ᱫᱚ ᱵᱟᱭ ᱜᱟᱱᱚᱜᱼᱟ᱾ ᱱᱤᱛᱚᱜ ᱡᱟᱦᱟᱸ ᱛᱤᱱᱟᱹᱜ ᱟᱵᱚ ᱱᱚᱣᱟ ᱵᱚᱱ ᱵᱚᱞᱚ ᱛᱤᱭᱳᱜ ᱟᱠᱟᱱᱟ ᱱᱚᱣᱟ ᱵᱮᱵᱚᱥᱛᱷᱟ ᱨᱮ, ᱱᱚᱣᱟ ᱢᱟᱱᱩᱵᱟᱫᱤ ᱵᱮᱵᱚᱥᱛᱷᱟ ᱭᱟ ᱡᱮᱱᱟᱨᱮᱞ ᱵᱮᱵᱚᱥᱛᱷᱟ ᱨᱮ, ᱱᱚᱣᱟ ᱵᱮᱵᱚᱥᱛᱷᱟ ᱨᱮ ᱟᱹᱵᱤᱱ ᱵᱚᱞᱚ ᱠᱟᱛᱮᱫ ᱫᱚ ᱟᱹᱵᱤᱱ ᱱᱚᱣᱟ ᱡᱤᱱᱤᱥ ᱵᱟᱹᱵᱤᱱ ᱵᱤᱨᱳᱫᱷ ᱫᱟᱲᱮᱭᱟᱜᱼᱟ᱾ ᱪᱮᱫᱟᱜ ᱥᱮ ᱱᱚᱣᱟ ᱠᱚ ᱢᱟᱱᱮ ᱵᱟᱠᱚ ᱢᱮᱱᱟ, ᱱᱮᱥᱮᱥᱟᱨᱤ ᱠᱚ ᱫᱚᱦᱚ ᱠᱮᱜᱼᱟ, ᱵᱮᱱᱟᱣ ᱠᱮᱜᱼᱟ, ᱡᱮ ᱟᱹᱵᱤᱱ ᱟᱫᱷᱟᱨ ᱥᱟᱶ ᱡᱮᱛᱮᱭᱟᱜ ᱞᱤᱝᱠ ᱢᱮᱱᱟᱜᱼᱟ᱾ ᱟᱨ ᱡᱩᱫᱤ ᱟᱹᱵᱤᱱ ᱱᱚᱣᱟ ᱟᱫᱷᱟᱨ ᱡᱩᱫᱤ ᱵᱤᱱ ᱥᱟᱨᱮᱱᱰᱟᱨᱟ, ᱟᱫᱷᱟᱨ ᱵᱤᱱ, ᱟᱹᱵᱤᱱ ᱵᱤᱱ ᱢᱮᱱᱟ ᱤᱧᱟᱹᱜ ᱛᱤᱧ ᱠᱮᱱᱥᱮᱞᱚᱜ ᱢᱟ, ᱤᱱᱟᱹᱠᱷᱟᱱ ᱟᱹᱵᱤᱱᱤᱡ ᱜᱤᱫᱽᱨᱟᱹ ᱚᱞ ᱯᱟᱲᱦᱟᱣ ᱟᱭ ᱪᱤᱠᱟ? ᱟᱹᱵᱤᱱ ᱵᱮᱝᱠ ᱴᱨᱟᱱᱡᱮᱠᱥᱚᱱ ᱪᱤᱠᱟᱭᱟᱵᱤᱱ? ᱟᱹᱵᱤᱱᱟᱜ ᱢᱟ ᱵᱮᱝᱠ ᱵᱟᱹᱱᱩᱜ ᱟᱱ ᱫᱚ᱾ ᱟᱵᱚ ᱥᱚᱢᱟᱡᱽ ᱨᱮᱱᱟᱜ ᱢᱟ ᱵᱮᱝᱠ ᱵᱟᱹᱱᱩᱜ ᱟᱱᱟ, ᱯᱷᱟᱭᱱᱟᱱᱥᱤᱭᱟᱞ ᱟᱵᱚ ᱣᱤᱠ ᱜᱮᱭᱟᱵᱚᱱ᱾ ᱱᱚᱝᱠᱟᱱ ᱯᱚᱨᱤᱥᱛᱷᱤᱛᱤ ᱨᱮ ᱟᱹᱵᱤᱱ ᱦᱚᱲ ᱟᱫᱷᱟᱨ ᱟᱨ ᱵᱷᱳᱴᱟᱨ ᱠᱷᱚᱱ ᱡᱩᱫᱤ ᱟᱹᱵᱤᱱ ᱵᱤᱱ ᱪᱷᱟᱰᱟ ᱠᱮᱫ ᱠᱚᱣᱟ, ᱮᱱᱠᱷᱟᱱ ᱢᱟ ᱜᱚᱵᱷᱚᱨᱱᱢᱮᱱᱴ ᱟᱜ ᱟᱹᱰᱤᱜᱟᱱ ᱯᱚᱞᱤᱥᱤ ᱡᱟᱦᱟᱸ ᱢᱮᱱᱟᱜᱼᱟ, ᱚᱱᱟ ᱯᱚᱞᱤᱥᱤ ᱟᱡ ᱵᱟᱭ ᱪᱟᱞᱟᱣ ᱫᱟᱲᱮᱭᱟᱜᱼᱟ᱾ ᱤᱱᱟᱹ ᱜᱚᱵᱷᱚᱨᱱᱢᱮᱱᱴ ᱡᱩᱫᱤ ᱯᱚᱞᱤᱥᱤ ᱵᱟᱭ ᱪᱟᱞᱟᱣᱟ, ᱤᱱᱟᱹᱠᱷᱟᱱ ᱜᱚᱵᱷᱚᱨᱱᱢᱮᱱᱴ ᱟᱹᱵᱤᱱᱮ ᱯᱟᱨᱮᱥᱟᱱ ᱵᱤᱱᱟ᱾ ᱚᱱᱟᱛᱮ ᱚᱱᱟ ᱠᱷᱚᱱ ᱦᱚᱸ ᱱᱟᱯᱟᱭ ᱢᱮᱱᱟᱜᱼᱟ ᱦᱩᱱᱟᱹᱝ, ᱟᱵᱚ ᱡᱩᱫᱤ ᱟᱵᱚ ᱟᱨᱴᱤᱠᱮᱞ 12, ᱠᱚᱱᱥᱴᱤᱴᱤᱭᱩᱥᱚᱱ ᱨᱮᱱᱟᱜ ᱟᱨᱴᱤᱠᱮᱞ 12 ᱨᱮᱱᱟᱜ ᱡᱩᱫᱤ ᱵᱚᱱ ᱯᱷᱚᱞᱳᱭᱟ, ᱤᱱᱟᱹᱠᱷᱟᱱ ᱟᱵᱚ ᱱᱤᱡᱮᱨᱟᱜ ᱵᱮᱵᱚᱥᱛᱷᱟ ᱵᱚᱱ ᱞᱟᱦᱟ ᱠᱮᱭᱟ ᱦᱩᱱᱟᱹᱝ᱾ ᱱᱤᱡᱮᱨᱟᱜ ᱵᱮᱵᱚᱥᱛᱷᱟ ᱨᱮᱜᱮ ᱛᱚ ᱥᱚᱨᱠᱟᱨᱟᱜ ᱢᱮᱱᱟᱜᱼᱟ, ᱥᱚᱥᱟᱥᱚᱱ ᱵᱮᱵᱚᱥᱛᱷᱟ ᱡᱟᱦᱟᱸ ᱠᱚ ᱢᱮᱱᱮᱜᱼᱟ᱾ ᱥᱚᱥᱟᱥᱚᱱ ᱵᱮᱵᱚᱥᱛᱷᱟ ᱜᱮ ᱢᱤᱫᱴᱤᱡ ᱥᱚᱨᱠᱟᱨ ᱠᱟᱱᱟᱭ, ᱦᱮᱸ ᱪᱮ? ᱡᱟᱦᱟᱸ ᱡᱮ ᱟᱨᱴᱤᱠᱮᱞ 13 ᱨᱮᱱᱟᱜ 3A ᱨᱮ ᱟᱹᱵᱤᱱ ᱯᱟᱣᱟᱨ ᱮᱢᱟᱵᱤᱱ ᱠᱟᱱᱟᱭ ᱟᱹᱵᱤᱱ, ᱟᱨ ᱟᱹᱵᱤᱱᱟᱜ ᱵᱮᱵᱚᱥᱛᱷᱟ ᱠᱷᱤᱞᱟᱯ ᱨᱮ ᱥᱚᱨᱠᱟᱨ ᱠᱟᱹᱱᱩᱱ ᱵᱟᱭ ᱵᱮᱱᱟᱣ ᱠᱮᱭᱟ, ᱱᱚᱣᱟ ᱦᱚᱸ ᱢᱮᱱᱟᱜᱼᱟ᱾ ᱟᱫᱚ ᱟᱨᱴᱤᱠᱮᱞ 12 ᱮᱱᱰ 13, ᱱᱚᱣᱟ ᱡᱤᱱᱤᱥ ᱛᱮᱦᱮᱧ ᱟᱹᱰᱤ ᱠᱚᱢ ᱦᱚᱲ ᱠᱚ ᱯᱨᱚᱪᱟᱨᱟ, ᱵᱟᱠᱚ ᱞᱟᱹᱭᱟ᱾ ᱱᱚᱣᱟ ᱟᱵᱚᱨᱮᱱ ᱵᱩᱫᱽᱫᱷᱤᱡᱤᱵᱤ ᱠᱚ ᱥᱚᱢᱟᱡᱽ ᱨᱮ ᱱᱚᱣᱟ ᱫᱚ ᱪᱟᱨᱪᱟ, ᱰᱤᱵᱮᱴ ᱫᱚᱨᱠᱟᱨ, ᱥᱮᱢᱤᱱᱟᱨ ᱠᱟᱛᱮ ᱪᱟᱨᱪᱟ ᱫᱚᱨᱠᱟᱨ ᱡᱮ ᱛᱮᱦᱮᱧ ᱱᱚᱣᱟ ᱦᱤᱡᱩᱜ ᱠᱟᱱᱟ, ᱱᱚᱣᱟ ᱜᱟᱯᱟ ᱚᱠᱟ ᱦᱤᱡᱩᱜᱼᱟ, ᱟᱨ ᱪᱮ ᱚᱠᱚᱭ ᱪᱮᱫ ᱠᱚ ᱪᱤᱠᱟᱹᱭᱮᱫᱼᱟ᱾ ᱟᱵᱚ ᱥᱚᱢᱟᱡᱽ ᱨᱮ ᱱᱚᱣᱟ ᱛᱩᱞᱟᱹ ᱯᱟᱹᱭᱞᱟᱹ ᱡᱤᱱᱤᱥ ᱵᱟᱹᱱᱩᱜ ᱟᱱ ᱠᱷᱟᱹᱛᱤᱨ ᱛᱮ ᱛᱮᱦᱮᱧ ᱟᱵᱚ ᱫᱚ ᱟᱹᱰᱤ ᱵᱚᱱ ᱦᱟᱨᱟᱥᱢᱮᱱᱴᱚᱜᱼᱟ ᱱᱟ᱾ ᱚᱠᱟ ᱨᱮᱦᱚᱸ ᱡᱷᱟᱲᱠᱷᱚᱸᱰ ᱡᱟᱦᱟᱸ ᱞᱮᱠᱟ ᱠᱚ ᱫᱟᱹᱵᱤᱭᱮᱫᱟ ᱠᱚ, ᱡᱟᱦᱟᱸ ᱞᱮᱠᱟ ᱵᱷᱚᱵᱮᱱᱫᱚᱨ ᱜᱚᱝᱠᱮ ᱞᱟᱹᱭ ᱜᱮᱭᱟᱭ ᱥᱟᱨᱟ ᱜᱷᱟᱹᱲᱤ ᱜᱮ ᱡᱮ ᱟᱢ ᱴᱷᱮᱡ ᱠᱷᱚᱱᱟᱜ ᱩᱱᱤ ᱥᱚᱝᱵᱤᱫᱷᱟᱱᱮ ᱪᱮᱫ ᱟᱠᱟᱫᱟᱭ, ᱟᱢ ᱤᱱᱥᱯᱟᱭᱟᱨ ᱟᱠᱟᱱᱟᱭ ᱟᱢ ᱴᱷᱮᱱ ᱠᱷᱚᱱᱟᱜ, ᱩᱱᱤ ᱢᱟᱱᱟᱣ ᱵᱟᱛᱟᱣ ᱢᱮ ᱜᱮᱭᱟᱭ᱾ ᱮᱱᱠᱷᱟᱱ ᱩᱱᱤᱭᱟᱜ ᱡᱟᱦᱟᱸ ᱞᱮᱠᱟ ᱢᱮᱱ ᱠᱟᱱ ᱛᱟᱭᱟ ᱡᱮ ᱢᱟᱹᱡᱷᱤ ᱥᱚᱨᱠᱟᱨ ᱫᱚ ᱢᱤᱫᱴᱮᱱ ᱟᱹᱫᱤᱵᱟᱹᱥᱤ ᱠᱚᱭᱤᱡ ᱥᱚᱨᱠᱟᱨ ᱠᱟᱱᱟᱭ, ᱟᱨ ᱱᱩᱭ ᱡᱟᱦᱟᱸᱭ ᱱᱤᱛ ᱥᱚᱨᱠᱟᱨ ᱢᱮᱱᱟᱜ ᱟᱠᱟᱫᱮᱭᱟ, ᱱᱩᱭ ᱫᱚ ᱠᱚᱨᱯᱳᱨᱮᱴ ᱠᱚᱭᱤᱡ ᱥᱚᱨᱠᱟᱨ ᱠᱟᱱᱟᱭ᱾ ᱟᱫᱚ ᱤᱱᱟᱹᱠᱷᱟᱱ ᱟᱹᱫᱤᱵᱟᱹᱥᱤ ᱠᱟᱱᱟ, ᱦᱚᱸᱜᱼᱚ ᱱᱟ ᱠᱟᱛᱷᱟᱭ ᱞᱟᱹᱭ ᱫᱟᱭ ᱛᱚ᱾ ᱵᱟᱝᱟ, ᱴᱷᱤᱠ ᱜᱮᱭᱟ, ᱵᱷᱚᱵᱮᱱ ᱫᱚ ᱟᱹᱞᱤᱧ ᱴᱷᱮᱱ ᱠᱷᱚᱱ ᱤᱱᱥᱯᱟᱭᱟᱨ ᱟᱠᱟᱱᱟᱭ, ᱟᱹᱞᱤᱧ ᱚᱱᱟᱞᱤᱧ ᱯᱷᱚᱞᱳᱭ ᱛᱟᱦᱮᱸᱫ᱾ ᱞᱮᱠᱤᱱ ᱟᱹᱞᱤᱧ ᱡᱚᱠᱷᱚᱱ ᱡᱮᱞ ᱞᱮᱱᱟᱞᱤᱧ, ᱱᱚᱣᱟ ᱠᱟᱹᱢᱤ ᱠᱟᱛᱮ ᱡᱮᱞ ᱞᱮᱱᱟᱞᱤᱧ 4 ᱥᱟᱞ᱾ ᱟᱵᱚ ᱥᱚᱢᱟᱡᱽ ᱛᱮᱦᱮᱧ ᱟᱹᱵᱤᱱ ᱱᱩᱱᱟᱹᱜ ᱱᱟᱦᱟᱪᱟᱨ ᱟᱨ ᱱᱤᱫᱷᱟᱹᱱ ᱦᱟᱞᱚᱛ ᱨᱮ ᱢᱮᱱᱟᱭᱟ, ᱡᱟᱦᱟᱸ ᱠᱟᱨᱚᱱ ᱛᱮ ᱟᱹᱵᱤᱱ ᱚᱱᱟ ᱥᱚᱢᱟᱡᱽ ᱵᱟᱭ ᱨᱮᱥᱯᱚᱱᱰᱟ᱾ ᱟᱹᱵᱤᱱ ᱵᱮᱥᱟᱜ ᱵᱤᱱ ᱞᱟᱹᱭᱟ, ᱵᱟᱭ ᱨᱮᱥᱯᱚᱱᱰᱟᱭ᱾ ᱚᱱᱟᱛᱮ ᱟᱹᱞᱤᱧ ᱠᱳᱨᱴ ᱨᱮ ᱡᱟᱦᱟᱸ ᱦᱤᱞᱳᱜ ᱡᱟᱡᱽᱢᱮᱱᱴ ᱦᱩᱭᱩᱜ ᱠᱟᱱ ᱦᱤᱞᱳᱜ ᱟᱹᱞᱤᱧ ᱠᱚ ᱢᱮᱛᱟᱫ ᱞᱤᱧᱟ ᱡᱮ ᱟᱹᱵᱤᱱᱟᱜ ᱟᱱᱫᱳᱞᱚᱱ ᱴᱷᱤᱠ ᱜᱮᱭᱟ, ᱟᱹᱵᱤᱱᱟᱜ ᱟᱱᱫᱳᱞᱚᱱ ᱴᱷᱤᱠ ᱜᱮᱭᱟ, ᱠᱚᱱᱥᱴᱤᱴᱤᱭᱩᱥᱚᱱᱟᱞᱤ ᱟᱹᱞᱤᱧ ᱞᱤᱧ ᱨᱚᱲᱮᱫ ᱛᱟᱦᱮᱸᱫ, ᱠᱚᱱᱥᱴᱤᱴᱤᱭᱩᱥᱚᱱ ᱨᱮ ᱟᱵᱚᱣᱟᱜ ᱯᱟᱣᱟᱨ ᱢᱮᱱᱟᱜᱼᱟ᱾ ᱛᱚ ᱢᱮᱱᱮᱜᱼᱟ ᱟᱹᱵᱤᱱ ᱡᱟᱵ ᱛᱟᱠ ᱢᱮᱱᱮᱜᱼᱟ ᱟᱹᱵᱤᱱ ᱚᱱᱟ ᱵᱟᱠᱚ ᱢᱮᱱᱟ ᱵᱷᱤᱛᱨᱤ ᱵᱟᱹᱵᱤᱱ ᱵᱚᱞᱚᱱᱟ ᱵᱮᱵᱚᱥᱛᱷᱟ ᱨᱮ, ᱚᱱᱟ ᱵᱮᱵᱚᱥᱛᱷᱟ ᱨᱮ ᱵᱷᱤᱛᱨᱤ ᱵᱟᱹᱵᱤᱱ ᱵᱚᱞᱚᱱᱟ, ᱩᱱ ᱵᱷᱳᱨ ᱢᱮᱱᱮᱜᱼᱟ ᱱᱚᱣᱟ ᱡᱤᱱᱤᱥ ᱵᱟᱭ ᱥᱟᱠᱥᱮᱥᱚᱜᱼᱟ᱾ ᱪᱮᱫᱟᱜ ᱥᱮ ᱟᱵᱚ ᱫᱚ ᱱᱤᱛᱚᱜ ᱱᱚᱝᱠᱟ ᱟᱠᱟᱱᱟ ᱵᱚᱱ, ᱟᱵᱚ ᱴᱷᱮᱱ ᱫᱚ ᱴᱟᱠᱟ ᱯᱚᱭᱥᱟ ᱚᱱᱟᱞᱤᱧ ᱢᱮᱱ ᱠᱮᱫ ᱵᱟᱹᱱᱩᱜ ᱟᱱᱟᱝ᱾ ᱠᱚᱨᱯᱳᱨᱮᱴ, ᱡᱟᱦᱟᱸ ᱵᱷᱩᱵᱮᱱᱮ ᱢᱮᱱᱮᱜᱼᱟ ᱡᱮ ᱠᱚᱨᱯᱳᱨᱮᱴ ᱥᱚᱨᱠᱟᱨ ᱠᱟᱱᱟ, ᱱᱤᱦᱟᱹᱛᱤ ᱠᱚᱨᱯᱳᱨᱮᱴ ᱥᱚᱨᱠᱟᱨ ᱜᱮ᱾ ᱟᱹᱞᱤᱧ ᱞᱤᱧ ᱢᱮᱱᱮᱜᱼᱟ, ᱤᱱᱟᱹᱠᱷᱟᱱ ᱟᱹᱵᱤᱱ ᱪᱮᱫ ᱞᱮᱠᱟ ᱥᱚᱨᱠᱟᱨ ᱵᱤᱱ ᱪᱟᱞᱟᱣᱟ? ᱟᱹᱵᱤᱱ ᱴᱷᱮᱱ ᱢᱟ ᱯᱷᱟᱱᱰ ᱵᱟᱹᱱᱩᱜ ᱟᱱ ᱫᱚ, ᱯᱨᱚᱵᱞᱮᱢ ᱦᱤᱡᱩᱜᱼᱟ ᱪᱮ ᱵᱟᱝ? ᱚᱱᱟᱛᱮ ᱟᱹᱞᱤᱧ ᱞᱤᱧ ᱢᱮᱱᱮᱜᱼᱟ, ᱚᱱᱟ ᱞᱤᱧ ᱨᱤᱭᱟᱞᱟᱭᱤᱡᱽ ᱠᱮᱜᱼᱟ ᱟᱹᱞᱤᱧ, ᱟᱹᱰᱤᱜᱟᱱ ᱡᱤᱱᱤᱥ ᱞᱤᱧ, ᱚᱱᱟ ᱵᱟᱠᱚ ᱢᱮᱱᱟ, ᱡᱮᱞ ᱪᱟᱞᱟᱣ ᱞᱮᱱᱠᱷᱟᱱ ᱤᱭᱩᱱᱤᱵᱷᱟᱨᱥᱤᱴᱤ ᱞᱮᱠᱟ ᱟᱹᱰᱤᱜᱟᱱ ᱡᱤᱱᱤᱥ ᱨᱤᱥᱟᱨᱪ ᱟᱨ ᱚᱸᱰᱮ ᱧᱟᱢᱚᱜᱼᱟ ᱜᱮᱭᱟᱱ᱾ ᱟᱫᱚ ᱚᱱᱟ ᱞᱤᱧ ᱧᱟᱢ ᱠᱮᱜᱼᱟ, ᱟᱨ ᱚᱱᱟᱛᱮ ᱠᱟᱹᱡ ᱠᱟᱹᱡ ᱫᱷᱟᱨᱟ ᱟᱹᱞᱤᱧ ᱞᱤᱧ ᱚᱱᱟ ᱢᱚᱰᱤᱯᱷᱟᱭ ᱧᱚᱜ ᱠᱮᱜᱼᱟ ᱟᱱᱫᱳᱞᱚᱱ ᱨᱮ, ᱡᱮ ᱱᱤᱛᱚᱜ ᱟᱹᱞᱤᱧ ᱠᱮᱵᱚᱞ ᱤᱱᱟᱹᱜ ᱜᱮ ᱟᱹᱞᱤᱧ ᱞᱤᱧ ᱦᱚᱲ ᱞᱤᱧ ᱞᱟᱹᱭ ᱟᱠᱚᱣᱟ, ᱡᱟᱦᱟᱸᱛᱮ ᱟᱹᱞᱤᱧ ᱟᱞᱚ ᱞᱤᱧ ᱚᱥᱩᱵᱤᱫᱷᱟᱜ ᱢᱟ ᱟᱨ ᱩᱱᱤ ᱦᱚᱸ ᱟᱞᱚᱭ ᱚᱥᱩᱵᱤᱫᱷᱟᱜ ᱢᱟ, ᱡᱟᱦᱟᱸᱭ ᱟᱹᱞᱤᱧᱟᱜ ᱮ ᱯᱷᱚᱞᱳᱭᱟ᱾ ᱞᱮᱠᱤᱱ ᱟᱵᱚᱨᱮᱱ ᱦᱚᱲ ᱟᱹᱵᱤᱱ ᱱᱟᱯᱟᱭᱟᱜ ᱵᱤᱱ ᱞᱟᱹᱭᱟᱭ ᱨᱮᱦᱚᱸ ᱟᱹᱰᱤ ᱞᱚᱜᱚᱱ ᱵᱟᱭ ᱮᱠᱥᱮᱯᱴᱟ, ᱵᱟᱹᱲᱤᱡ ᱵᱤᱱ ᱞᱟᱹᱭᱟᱭ ᱠᱷᱟᱱ ᱞᱚᱜᱚᱱᱮ ᱮᱠᱥᱮᱯᱴᱟ᱾ ᱟᱹᱞᱤᱧ ᱦᱚᱸ ᱱᱚᱣᱟ ᱞᱟᱦᱟ ᱞᱤᱧ ᱞᱟᱹᱭ ᱞᱮᱜᱼᱟ ᱱᱚᱣᱟ ᱡᱤᱱᱤᱥ ᱠᱚ, ᱡᱮ ᱟᱵᱚ ᱫᱚᱵᱚᱱ ᱥᱚᱨᱠᱟᱨ ᱠᱟᱱᱟ, ᱟᱵᱚ ᱢᱟᱹᱞᱤᱠ ᱠᱟᱱᱟ ᱵᱚᱱ᱾ ᱥᱟᱱᱛᱟᱲ ᱞᱮᱱᱠᱷᱟᱱ ᱱᱚᱰᱮ ᱡᱟᱦᱟᱸ ᱢᱟᱨᱟᱝ ᱠᱟᱛᱷᱟ ᱱᱚᱰᱮ ᱠᱚ ᱟᱹᱜᱩᱭᱮᱫᱟ ᱠᱚ ᱜᱚᱝᱠᱮ, ᱠᱟᱭᱞᱟᱥ ᱵᱷᱟᱨᱥᱮᱥ ᱱᱚᱰᱮ ᱡᱟᱦᱟᱸ ᱢᱟᱨᱟᱝ ᱠᱟᱛᱷᱟ ᱠᱚ ᱟᱹᱜᱩᱭᱮᱫᱟ, ᱡᱟᱦᱟᱸ ᱢᱟᱹᱡᱷᱤ ᱥᱚᱨᱠᱟᱨ ᱠᱚ ᱞᱟᱹᱭ ᱠᱟᱱᱟ, ᱱᱩᱭ ᱫᱚ ᱟᱹᱫᱤᱵᱟᱹᱥᱤ ᱠᱚᱭᱤᱡ ᱥᱚᱨᱠᱟᱨ ᱠᱟᱱᱟᱭ᱾ ᱱᱚᱰᱮ ᱵᱟᱨᱭᱟ ᱥᱚᱨᱠᱟᱨ ᱠᱚ ᱟᱹᱜᱩᱭᱮᱫᱟ᱾ ᱟᱫᱚ ᱱᱚᱰᱮ ᱫᱚ ᱵᱟᱨᱭᱟᱜ ᱜᱮᱭᱟ ᱫᱚᱵᱤᱱ ᱟᱹᱵᱤᱱ, ᱚᱱᱟ ᱦᱤᱥᱟᱹᱵ ᱫᱚᱵᱤᱱ ᱵᱟᱨᱭᱟᱜ ᱜᱮᱭᱟ ᱟᱹᱵᱤᱱ᱾ ᱟᱹᱵᱤᱱ ᱡᱩᱫᱤ ᱩᱱᱤ ᱵᱤᱱ ᱤᱞᱮᱠᱥᱚᱱᱮ ᱠᱟᱱᱟ, ᱢᱤᱫ ᱦᱚᱲ ᱛᱮᱦᱚᱸ ᱡᱩᱫᱤ ᱵᱷᱳᱴ ᱮᱭᱟᱭ, ᱮᱱᱨᱮᱦᱚᱸ ᱩᱱᱤ ᱥᱚᱨᱠᱟᱨ ᱜᱮᱠᱚ ᱢᱮᱛᱟᱭᱟ᱾ ᱤᱱᱟᱹᱠᱷᱟᱱ ᱟᱹᱵᱤᱱ ᱫᱚ ᱠᱷᱩᱫ ᱜᱮᱵᱤᱱ ᱥᱚᱨᱠᱟᱨ ᱠᱟᱱᱟ᱾ ᱟᱨ ᱠᱚᱱᱥᱴᱤᱴᱤᱭᱩᱥᱚᱱ ᱟᱨᱴᱤᱠᱮᱞ 12 ᱮ ᱱᱚᱣᱟᱭ ᱢᱮᱱᱮᱜᱼᱟ, ᱥᱚᱨᱠᱟᱨ ᱨᱮᱱᱟᱜ ᱰᱮᱯᱷᱤᱱᱮᱥᱚᱱ ᱢᱮᱱᱟᱜᱼᱟ ᱚᱱᱟᱨᱮ᱾ ᱟᱨᱴᱤᱠᱮᱞ 13(3) ᱨᱮᱱᱟᱜ ᱟᱹᱵᱤᱱ ᱯᱟᱣᱟᱨ ᱮ ᱮᱢᱟᱵᱤᱱ ᱠᱟᱱᱟ, ᱟᱹᱵᱤᱱᱟᱜ ᱵᱮᱵᱚᱥᱛᱷᱟ ᱜᱮ ᱛᱟᱹᱵᱤᱱ ᱟᱹᱵᱤᱱ ᱫᱚ ᱥᱚᱝᱵᱤᱫᱷᱟᱱ ᱠᱟᱱᱟ᱾ ᱟᱹᱵᱤᱱ ᱤᱱᱟᱹᱠᱷᱟᱱ ᱱᱚᱣᱟ ᱡᱤᱱᱤᱥ ᱚᱠᱚᱭ ᱵᱟᱠᱚ ᱮᱠᱥᱮᱯᱴᱟ ᱟᱠᱚ᱾ ᱟᱹᱵᱤᱱ ᱚᱱᱟ ᱮᱠᱥᱮᱯᱴ ᱦᱚᱪᱚ ᱦᱩᱭᱩᱜᱼᱟ᱾ ᱤᱱᱟᱹ ᱠᱷᱟᱱ ᱟᱹᱵᱤᱱ ᱛᱮᱦᱮᱧ ᱡᱟᱦᱟᱸ ᱞᱮᱠᱟ ᱠᱚᱨᱯᱳᱨᱮᱴ ᱫᱟᱨᱟᱭ ᱛᱮ ᱠᱟᱹᱱᱩᱱ ᱟᱨ ᱥᱚᱨᱠᱟᱨ ᱪᱟᱞᱟᱜ ᱠᱟᱱᱟ, ᱤᱱᱟᱹ ᱠᱷᱟᱱ ᱟᱹᱵᱤᱱ, ᱟᱹᱞᱤᱧ ᱫᱚᱞᱤᱧ ᱢᱮᱱᱟ, ᱟᱹᱵᱤᱱ ᱦᱚᱸ ᱠᱚᱨᱯᱳᱨᱮᱴᱚᱜ ᱦᱩᱭ ᱟᱹᱵᱤᱱᱟ᱾ ᱮᱱᱠᱷᱟᱱ ᱡᱟᱦᱟᱸ ᱥᱚᱨᱠᱟᱨ ᱛᱮᱦᱮᱧ ᱟᱡ ᱩᱱᱤ CM ᱟᱨ PM ᱵᱚᱱ ᱧᱮᱞᱮᱫ ᱠᱚᱣᱟ, ᱤᱞᱮᱠᱴᱮᱰ ᱜᱚᱵᱷᱚᱨᱱᱢᱮᱱᱴ ᱡᱟᱦᱟᱸ ᱵᱚᱱ ᱢᱮᱱᱮᱜᱼᱟ, ᱟᱹᱵᱤᱱ ᱦᱚᱸ ᱛᱟᱭᱱᱚᱢ ᱟᱹᱵᱤᱱᱟᱜ ᱞᱮᱠᱟ ᱥᱚᱨᱠᱟᱨ ᱵᱤᱱ ᱪᱟᱞᱟᱣ ᱫᱟᱲᱮᱭᱟᱜᱼᱟ᱾ ᱟᱹᱵᱤᱱ ᱮᱱᱮ ᱦᱤᱞᱳᱜ ᱵᱤᱱ ᱢᱮᱱᱟ ᱵᱷᱳᱴ ᱵᱟᱹᱧ ᱮᱢᱟ, ᱮᱱᱮ ᱦᱤᱞᱳᱜ ᱵᱤᱱ ᱢᱮᱱᱟ ᱤᱧ ᱱᱚᱣᱟ ᱟᱫᱷᱟᱨ ᱨᱮᱱᱟᱜ ᱫᱚᱨᱠᱟᱨ ᱵᱟᱝ ᱠᱟᱱᱟ᱾ ᱱᱚᱣᱟ ᱢᱟ ᱚᱞ ᱟᱠᱟᱱᱟ, ᱟᱢ ᱟᱫᱢᱤ ᱠᱤ ᱯᱮᱦᱪᱟᱱ᱾ ᱚᱱᱟᱨᱮ ᱚᱞ ᱟᱠᱟᱱᱟ ᱪᱮ ᱟᱢ ᱟᱫᱢᱤ, ᱤᱱᱟᱹᱠᱷᱟᱱ ᱤᱧ ᱫᱚᱧ ᱟᱢ ᱠᱟᱱᱟ ᱪᱮ ᱤᱧ ᱠᱷᱟᱥ ᱠᱟᱱᱟ? ᱥᱟᱣᱟᱞ ᱱᱚᱣᱟ ᱦᱤᱡᱩᱜ ᱠᱟᱱᱟ᱾ ᱟᱫᱚ ᱱᱚᱣᱟ ᱨᱮᱱᱟᱜ ᱡᱩᱫᱤ ᱟᱹᱵᱤᱱ ᱩᱱᱤ ᱠᱚᱞᱮᱠᱴᱚᱨ ᱠᱚ ᱟᱹᱵᱤᱱ ᱡᱟᱣᱟᱵ ᱵᱤᱱ ᱠᱩᱞᱤᱭᱮᱭᱟ, ᱤᱱᱟᱹᱠᱷᱟᱱ ᱢᱮᱱᱟ, "ᱤᱥᱠᱮ ᱵᱟᱨᱮ ᱢᱮ ᱢᱚᱛ ᱯᱩᱪᱷᱮ", ᱩᱱᱤ ᱡᱟᱣᱟᱵ ᱵᱟᱭ ᱞᱟᱹᱭᱟ᱾ ᱤᱱᱟᱹᱠᱷᱟᱱ ᱚᱠᱚᱭ ᱴᱷᱮᱱ ᱡᱟᱣᱟᱵ ᱤᱧ ᱧᱟᱢᱟ? ᱥᱚᱨᱠᱟᱨ ᱚᱠᱚᱭ ᱠᱟᱱᱟᱭ? ᱥᱚᱨᱠᱟᱨ ᱫᱚ by the people, for the people and of the people. ᱢᱟᱱᱮ ᱥᱚᱨᱠᱟᱨ ᱫᱚ ᱟᱵᱚ ᱠᱟᱱᱟ ᱵᱚᱱ᱾ ᱟᱹᱵᱤᱱ ᱟᱨᱴᱤᱠᱮᱞ 12 ᱨᱮ ᱮᱢᱟᱫ ᱵᱤᱱᱟᱭ ᱥᱚᱨᱠᱟᱨ, ᱟᱹᱵᱤᱱ ᱞᱳᱠᱟᱞ ᱚᱛᱷᱚᱨᱤᱴᱤ ᱢᱟᱱᱮ ᱜᱨᱟᱢ ᱥᱚᱵᱷᱟ, ᱤᱱᱟᱹᱠᱷᱟᱱ ᱜᱨᱟᱢ ᱥᱚᱵᱷᱟ ᱠᱟᱛᱷᱟ ᱫᱚ ᱢᱟᱹᱡᱷᱤ ᱥᱚᱨᱠᱟᱨ ᱨᱮ ᱱᱚᱣᱟ ᱡᱤᱱᱤᱥ ᱱᱟᱜ ᱵᱟᱝ ᱮᱠᱥᱯᱞᱮᱱᱚᱜ ᱠᱟᱱᱟ᱾ ᱮᱱᱟ ᱦᱚᱲ ᱠᱟᱹᱡ ᱠᱚ ᱠᱚᱱᱯᱷᱤᱭᱩᱡᱚᱜᱼᱟ, ᱯᱨᱚᱥᱟᱥᱚᱱ ᱦᱚᱸᱠᱚ ᱠᱚᱱᱯᱷᱤᱭᱩᱡᱚᱜ ᱠᱟᱱᱟ᱾ ᱟᱫᱚ ᱱᱚᱣᱟ ᱡᱤᱱᱤᱥ ᱫᱚ ᱢᱮᱱᱠᱷᱟᱱ ᱜᱚᱝᱠᱮ, ᱱᱤᱛᱚᱜ ᱫᱚ ᱟᱵᱚ ᱥᱚᱝᱵᱤᱫᱷᱟᱱ ᱞᱮᱠᱟᱛᱮ ᱟᱹᱫᱤᱵᱟᱹᱥᱤ ᱢᱟᱛᱚ ᱵᱟᱝ ᱠᱟᱱᱟ ᱵᱚᱱ᱾ ᱫᱮᱠᱷᱚ, ᱥᱚᱝᱵᱤᱫᱷᱟᱱ ᱨᱮ ᱡᱟᱦᱟᱸ ᱢᱮᱱ ᱟᱠᱟᱫᱼᱟ ᱪᱮ ᱟᱹᱫᱤᱵᱟᱹᱥᱤ ᱜᱮᱠᱚ ᱥᱩᱪᱤᱵᱟᱫ ᱟᱠᱟᱫ ᱠᱚᱣᱟ, ᱩᱱᱠᱩ ᱜᱮ ᱚᱱᱩᱥᱩᱪᱤᱛ ᱠᱚ ᱢᱮᱛᱟ ᱠᱚᱣᱟ, ᱥᱤᱰᱩᱞ᱾ ᱢᱮᱱᱠᱷᱟᱱ ST ᱛᱚ ᱟᱨ ᱟᱹᱫᱤᱵᱟᱹᱥᱤ ᱵᱟᱝ ᱠᱟᱱᱟ ᱠᱚ᱾ ᱚᱠᱚᱭ ᱢᱮᱱᱮᱜᱼᱟ? ᱚᱠᱚᱭ ᱢᱮᱱᱮᱜᱼᱟ? ᱵᱷᱚᱵᱮᱱᱫᱨᱚ ᱜᱚᱝᱠᱮ ᱞᱟᱹᱭ ᱫᱟᱭ᱾ ᱟᱫᱚ ᱟᱹᱵᱤᱱ ᱵᱤᱱ ᱢᱮᱱᱟ ᱩᱞ ᱫᱚ ᱟᱢ ᱫᱚ ᱵᱟᱝ ᱠᱟᱱᱟ, ᱩᱞ ᱫᱚ ᱢᱮᱝᱜᱳ ᱵᱟᱝ ᱠᱟᱱᱟ, ᱩᱞ ᱠᱟᱱ ᱜᱮᱭᱟ᱾ ᱟᱫᱚ ᱟᱹᱵᱤᱱ ᱚᱱᱟ ᱫᱚ ᱢᱟᱱᱟᱣ, ᱟᱹᱵᱤᱱ ᱵᱤᱱ ᱢᱟᱱᱟᱣᱟ ᱟᱨ ᱵᱟᱛᱟᱣ ᱟᱵᱤᱱ, ᱮᱱᱠᱷᱟᱱ ᱫᱚ ᱴᱷᱤᱠ ᱜᱮᱭᱟ᱾ ᱢᱟᱨᱠᱟᱱᱰᱮᱭᱚ ᱠᱟᱴᱪᱩᱣᱟᱜ ᱢᱤᱫᱴᱟᱝ ᱡᱟᱡᱽᱢᱮᱱᱴ ᱟᱠᱟᱱᱟ, ᱚᱱᱟ ᱡᱟᱡᱽᱢᱮᱱᱴ ᱟᱫᱷᱟᱨ ᱛᱮ ᱞᱟᱹᱭ ᱫᱟᱭ᱾ ᱴᱷᱤᱠ᱾ ᱟᱫᱚ ᱚᱱᱟᱨᱮ ᱫᱮᱠᱷᱚ, ᱟᱹᱫᱤᱵᱟᱹᱥᱤ ᱢᱮᱱᱮᱜᱼᱟ ᱪᱮ, ᱟᱹᱫᱤᱵᱟᱹᱥᱤ ᱜᱮ ᱱᱚᱰᱮ 1949 ᱨᱮ ᱡᱚᱠᱷᱚᱱ ᱠᱚᱱᱥᱴᱤᱴᱤᱭᱩᱥᱚᱱ ᱵᱮᱱᱟᱣ ᱠᱚᱢᱯᱞᱤᱴ ᱮᱱᱟ, ᱩᱱ ᱡᱚᱠᱷᱚᱱ ᱚᱱᱟᱨᱮ ᱥᱤᱫᱷᱟᱹ ᱥᱤᱫᱷᱤ ᱡᱟᱦᱟᱸ ᱛᱤᱱᱟᱹᱜ ᱜᱮ ᱟᱹᱫᱤᱵᱟᱹᱥᱤ ᱵᱚᱱ ᱛᱟᱦᱮᱸ ᱠᱟᱱᱟ, ᱱᱩᱠᱩ ᱠᱚ ᱥᱤᱰᱩᱞᱤᱝ ᱠᱮᱫ ᱵᱚᱱᱟ᱾ ᱤᱱᱟᱹᱠᱷᱟᱱ ᱟᱵᱚ ᱟᱹᱫᱤᱵᱟᱹᱥᱤ ᱢᱮᱱᱛᱮ ᱫᱚ ᱚᱱᱟ ᱠᱚᱱᱥᱴᱤᱴᱤᱭᱩᱥᱚᱱ ᱨᱮ ᱚᱠᱟ ᱨᱮᱦᱚᱸ ᱮᱠᱥᱯᱞᱮᱱ ᱵᱟᱹᱱᱩᱜ ᱟᱱᱟ᱾ ᱥᱤᱰᱩᱞ ᱴᱨᱟᱭᱤᱵᱥ ᱜᱮ ᱢᱮᱱᱟᱜᱼᱟ᱾ ᱥᱤᱰᱩᱞ ᱴᱨᱟᱭᱤᱵᱥ ᱜᱮᱠᱚ ᱵᱟᱲᱟᱭ ᱠᱚᱣᱟ ᱠᱚ ᱟᱹᱫᱤᱵᱟᱹᱥᱤ ᱠᱟᱱᱟ᱾ ᱟᱨ ᱟᱹᱵᱤᱱ ᱡᱩᱫᱤ ᱟᱹᱫᱤᱵᱟᱹᱥᱤ, ᱤᱱᱟᱹᱠᱷᱟᱱ ᱟᱹᱵᱤᱱ ᱚᱠᱟ ᱨᱮᱦᱚᱸ ᱛᱟᱹᱵᱤᱱ ᱱᱚᱰᱮ ᱢᱟ ᱵᱟᱹᱱᱩᱜ ᱟᱱᱟ᱾ ᱞᱮᱠᱤᱱ ᱟᱹᱫᱤᱵᱟᱹᱥᱤᱭᱟᱜ ᱡᱟᱦᱟᱸ ᱠᱟᱥᱴᱚᱢ ᱮᱱᱰ ᱤᱭᱩᱡᱮᱥ ᱢᱮᱱᱟᱜᱼᱟ, ᱚᱱᱟ ᱟᱹᱵᱤᱱ ᱟᱨᱴᱤᱠᱮᱞ 12, 13 ᱮᱢᱮᱜᱼᱟ, 244 ᱮ ᱮᱢᱟᱵᱤᱱ ᱠᱟᱱᱟ, 243 ZC ᱨᱮ ᱢᱮᱱᱟᱜᱼᱟ᱾ ᱛᱚ ᱟᱹᱰᱤᱜᱟᱱ ᱢᱮᱱᱟᱜᱼᱟ, 342 ᱢᱮᱱᱟᱜᱼᱟ᱾ ᱚᱱᱟ ᱟᱹᱫᱤᱵᱟᱹᱥᱤᱭᱟᱜ ᱩᱯᱨᱩᱢ ᱚᱱᱟᱨᱮ ᱟᱡ ᱮ ᱞᱟᱹᱭᱮᱜᱼᱟ ᱡᱮ ᱠᱚ ST ᱜᱮᱠᱚ ᱟᱹᱫᱤᱵᱟᱹᱥᱤ ᱠᱟᱱᱟ, ST ᱜᱮᱠᱚ ᱟᱹᱫᱤᱵᱟᱹᱥᱤ ᱠᱟᱱᱟ᱾ ᱞᱮᱠᱤᱱ ᱩᱱᱤ ᱟᱡ ᱟᱹᱰᱤ ᱟᱨᱦᱚᱸ ᱚᱱᱟ ᱫᱚ ᱟᱹᱰᱤ ᱰᱮᱯᱛᱷ ᱟᱨ ᱟᱹᱰᱤ ᱠᱞᱤᱭᱟᱨ ᱩᱱᱤ ᱫᱚ ᱤᱭᱟᱹᱨᱮ ᱮᱢ ᱠᱮᱜᱼᱟ ᱡᱟᱡᱽᱢᱮᱱᱴ, ᱠᱟᱭᱞᱟᱥ ᱵᱷᱟᱨᱥᱮᱥ ᱢᱚᱦᱟᱨᱟᱥᱴᱨᱟ ᱨᱮ ᱢᱟᱨᱠᱟᱱᱰᱮ ᱠᱟᱴᱡᱩ ᱟᱨ ᱜᱮᱭᱟᱱ ᱥᱩᱫᱷᱟ ᱢᱤᱥᱨᱟ ᱡᱟᱥᱴᱤᱥ, ᱱᱩᱠᱤᱱ ᱱᱚᱣᱟ ᱡᱤᱱᱤᱥ ᱠᱤᱱ ᱢᱮᱱ ᱠᱮᱜᱼᱟ ᱡᱮ ᱵᱷᱟᱨᱚᱛ ᱨᱮᱫᱚ ᱟᱹᱫᱤᱵᱟᱹᱥᱤ ᱜᱮ 92 ᱵᱟᱦᱨᱮ ᱨᱮᱱ ᱠᱟᱱᱟ ᱠᱚ ᱟᱨ 8% ᱫᱚ ᱡᱟᱦᱟᱸᱭ ᱟᱹᱫᱤᱵᱟᱹᱥᱤ ᱵᱚᱱ ᱢᱮᱱᱚᱜᱚᱜ ᱠᱟᱱᱟ, ᱴᱨᱟᱭᱵᱟᱞ ᱠᱚ ᱢᱮᱱᱚᱜᱚᱜ ᱠᱟᱱᱟ, ᱱᱩᱠᱩ ᱜᱮ ᱢᱟᱲᱟᱝ ᱫᱚ ᱟᱹᱫᱤᱵᱟᱹᱥᱤ ᱠᱚ ᱛᱟᱦᱮᱸ ᱠᱟᱱᱟ, ᱩᱱᱠᱩᱣᱟᱜ ᱜᱮ ᱫᱤᱥᱚᱢ ᱠᱟᱱᱟ᱾ ᱱᱚᱣᱟ ᱠᱟᱱᱟ᱾ ᱟᱫᱚ ᱱᱚᱣᱟ ᱡᱤᱱᱤᱥ ᱟᱫᱚ ᱵᱚᱱ ᱢᱮᱱᱟ, ᱢᱟᱨᱠᱟᱱᱰᱮ ᱠᱟᱴᱡᱩᱭ ᱢᱮᱱ ᱟᱠᱟᱫ ᱟᱹᱫᱤᱵᱟᱹᱥᱤ ᱜᱮ ᱱᱚᱣᱟ ᱫᱤᱥᱚᱢ ᱨᱮᱱ ᱢᱟᱹᱞᱤᱠ, ᱮᱸᱰᱮᱠᱷᱟᱱ ᱟᱹᱫᱤᱵᱟᱹᱥᱤ ᱞᱮᱯᱮ, ᱤᱱᱟᱹᱠᱷᱟᱱ ᱯᱩᱨᱟᱹ ᱵᱷᱟᱨᱚᱛ ᱨᱮᱱ ᱟᱹᱫᱤᱵᱟᱹᱥᱤ ᱟᱱᱫᱳᱞᱚᱱ ᱦᱩᱭ ᱟᱵᱚᱱᱟ ᱡᱮ ᱟᱞᱮ ᱫᱚ ᱚᱱᱟ ᱥᱤᱰᱩᱞ ᱠᱟᱥᱴ, ᱥᱤᱰᱩᱞ ᱴᱨᱟᱭᱤᱵᱥ ᱠᱷᱚᱱ ᱫᱚ ᱟᱞᱮ ᱫᱚ ᱵᱚᱫᱚᱞ ᱞᱮᱯᱮ, ᱟᱞᱮᱭᱟᱜ ᱫᱚ ᱥᱚᱝᱵᱤᱫᱷᱟᱱ ᱨᱮ ᱟᱞᱮ ᱟᱹᱫᱤᱵᱟᱹᱥᱤ ᱚᱞ ᱯᱮ᱾ ᱤᱱᱟᱹᱠᱷᱟᱱ ᱱᱚᱣᱟ ᱥᱚᱝᱵᱤᱫᱷᱟᱱ ᱥᱚᱵᱷᱟ ᱢᱤᱫᱴᱤᱡ ᱱᱚᱣᱟ ᱵᱤᱞ ᱟᱹᱜᱩ ᱦᱩᱭᱩᱜᱼᱟ, ST ᱠᱷᱚᱱ ᱟᱹᱫᱤᱵᱟᱹᱥᱤ ᱞᱟᱹᱜᱤᱫ ᱵᱤᱞ ᱦᱤᱡᱩᱜᱼᱟ, ᱵᱤᱞ ᱚᱱᱟ ᱦᱤᱡᱩᱜᱼᱟ, ᱚᱱᱟ ᱡᱩᱫᱤ ᱯᱟᱨᱞᱟᱢᱮᱱᱴ ᱨᱮ ᱚᱱᱟ ᱟᱠᱚ ᱡᱩᱫᱤ ᱮᱢᱮᱱᱰᱢᱮᱱᱴ ᱟᱠᱚ, ᱮᱱᱠᱷᱟᱱ ᱛᱚᱵᱮ ᱮᱱᱟᱝ ᱟᱵᱮᱱ ᱟᱹᱫᱤᱵᱟᱹᱥᱤ ᱪᱟᱲᱦᱟᱣ ᱵᱮᱱᱟ᱾ ᱤᱱᱟᱹᱠᱷᱟᱱ ᱛᱮᱦᱮᱧ ᱟᱵᱮᱱ ᱨᱮᱱ ᱦᱚᱲ ᱡᱩᱫᱤ ᱵᱟᱠᱚ ᱪᱟᱞᱟᱜᱼᱟ, ᱱᱚᱣᱟ ᱠᱟᱛᱷᱟ ᱵᱟᱠᱚ ᱨᱚᱲᱟ ᱯᱟᱨᱞᱟᱢᱮᱱᱴ ᱨᱮ, ᱵᱤᱫᱷᱟᱱ ᱥᱚᱵᱷᱟ ᱠᱷᱚᱱ ᱵᱟᱭ ᱯᱟᱨᱤᱛᱚᱜᱼᱟ, ᱤᱱᱟᱹᱠᱷᱟᱱ ᱟᱹᱵᱤᱱ ST ᱜᱮᱠᱚ ᱢᱮᱛᱟ ᱵᱤᱱᱟ᱾ ᱥᱚᱝᱵᱤᱫᱷᱟᱱ ᱢᱟ ᱚᱱᱟ ᱜᱮ ᱢᱮᱱ ᱟᱠᱟᱫ ᱟᱭ ᱛᱚ᱾ ᱤᱱᱟᱹᱠᱷᱟᱱ ᱥᱚᱝᱵᱤᱫᱷᱟᱱ ᱟᱫᱷᱟᱨ ᱛᱮ ᱫᱤᱥᱚᱢ ᱪᱟᱞᱟᱜᱼᱟ ᱛᱚ᱾ ᱥᱚᱝᱵᱤᱫᱷᱟᱱ ᱟᱫᱷᱟᱨ ᱛᱮ ᱫᱤᱥᱚᱢ ᱪᱟᱞᱟᱜᱼᱟ᱾ ᱩᱱᱤ ᱫᱚ ᱚᱨᱰᱟᱨ ᱟᱠᱟᱫ ᱴᱷᱤᱠ ᱜᱮᱭᱟ ᱡᱮ ᱫᱤᱥᱚᱢ ᱨᱮ ᱟᱹᱫᱤᱵᱟᱹᱥᱤ ᱜᱮᱠᱚ ᱱᱚᱰᱮᱱ ᱠᱚᱫᱚ ᱢᱩᱞ ᱱᱤᱣᱟᱥᱤ ᱠᱟᱱᱟ ᱠᱚ᱾ ᱟᱹᱫᱤᱵᱟᱹᱥᱤ ᱚᱠᱚᱭ ᱠᱟᱱᱟᱭ? ᱤᱱᱟᱹᱠᱷᱟᱱ ᱥᱤᱰᱩᱞ ᱴᱨᱟᱭᱤᱵ ᱠᱟᱱᱟ ᱠᱚ ᱟᱹᱫᱤᱵᱟᱹᱥᱤ᱾ ᱢᱟᱱᱟᱣ ᱢᱟᱠᱚ ᱢᱟᱱᱟᱣᱮᱫ ᱵᱚᱱ ᱜᱮᱭᱟ, ᱞᱮᱠᱤᱱ ᱰᱚᱠᱩᱢᱮᱱᱴᱟᱨᱤ ᱟᱵᱚᱣᱟᱜ, ᱟᱵᱚ ᱫᱚ ᱥᱤᱰᱩᱞ ᱴᱨᱟᱭᱤᱵᱥ ᱛᱮᱜᱮ ᱱᱤᱛᱚᱜ ᱫᱚᱠᱚ ᱩᱨᱩᱢᱮᱫ ᱵᱚᱱᱟ, ᱟᱹᱫᱤᱵᱟᱹᱥᱤ ᱫᱚ ᱱᱟᱦᱟᱜ ᱵᱟᱠᱚ ᱚᱞ ᱟᱠᱟᱜᱼᱟ᱾ ᱟᱫᱚ ᱚᱱᱟᱛᱮ ᱥᱤᱰᱩᱞ ᱴᱨᱟᱭᱤᱵ ᱮ ᱢᱮᱱ ᱠᱮᱫ ᱭᱟ ᱟᱹᱫᱤᱵᱟᱹᱥᱤ ᱢᱮᱱ ᱠᱮᱫ, ᱟᱫᱚ ᱠᱚ ᱥᱤᱰᱩᱞ ᱟᱠᱟᱫ ᱵᱚᱱᱟ, ᱟᱹᱫᱤᱵᱟᱹᱥᱤ ᱠᱚ ᱥᱤᱰᱩᱞ ᱟᱠᱟᱫ ᱵᱚᱱᱟ᱾ ᱱᱚᱣᱟ ᱠᱟᱱᱟ᱾ ᱢᱟ ᱢᱮᱱ ᱵᱮᱱ ᱟᱨ᱾ ᱠᱨᱤᱥᱱᱟ ᱜᱚᱝᱠᱮ, ᱚᱱᱟ ᱥᱟᱶᱛᱮ ᱡᱟᱦᱟᱸ ᱱᱚᱰᱮ ᱟᱨᱦᱚᱸ ᱢᱤᱫᱴᱟᱝ ᱠᱟᱛᱷᱟ ᱠᱚ ᱟᱹᱜᱩᱭ ᱫᱟᱠᱚ ᱡᱮ ᱟᱹᱫᱤᱵᱟᱹᱥᱤ ᱫᱚ ᱡᱟᱦᱟᱸ ᱞᱮᱠᱟ ᱱᱚᱰᱮᱱ ᱠᱚ ᱢᱟᱹᱞᱤᱠ ᱠᱟᱱᱟ ᱠᱚ, ᱮᱱᱠᱷᱟᱱ ᱞᱟᱹᱭᱟ ᱢᱟᱹᱡᱷᱤ ᱥᱚᱨᱠᱟᱨ ᱨᱮᱱ ᱡᱟᱦᱟᱸ ᱦᱚᱲ ᱢᱮᱱᱟᱜ ᱟᱠᱟᱫ ᱠᱚᱣᱟ, ᱱᱩᱠᱩ ᱫᱚ ᱱᱚᱣᱟ ᱫᱤᱥᱚᱢ ᱨᱮᱱ ᱢᱟᱹᱞᱤᱠ ᱠᱟᱱᱟ ᱠᱚ, ᱦᱚᱸ ᱚᱱᱟ ᱠᱟᱛᱷᱟ ᱠᱚ ᱟᱹᱜᱩᱭ ᱫᱟᱠᱚ᱾ ᱮᱱᱠᱷᱟᱱ ᱩᱱᱠᱩ ᱫᱚ ᱴᱮᱠᱥ ᱦᱚᱸ ᱵᱟᱠᱚ ᱮᱢᱟ, ᱤᱞᱮᱠᱴᱨᱤᱠ ᱵᱤᱞ ᱯᱷᱨᱤ ᱜᱮ ᱛᱟᱠᱚᱣᱟ᱾ ᱩᱰᱤᱥᱟ ᱨᱮ ᱱᱚᱣᱟ ᱠᱚ ᱦᱩᱭᱩᱜ ᱠᱟᱱᱟ? ᱩᱰᱤᱥᱟ ᱨᱮ? ᱵᱟᱭ, ᱚᱠᱟᱨᱮ ᱦᱩᱭᱩᱜ ᱠᱟᱱᱟ ᱚᱱᱟ ᱠᱚ ᱠᱟᱹᱡ ᱫᱮᱠᱷᱟᱣ ᱢᱟ᱾ ᱵᱤᱞ ᱚᱠᱟᱨᱮ ᱵᱟᱠᱚ ᱮᱢᱟ? ᱵᱤᱞ ᱢᱟ ᱟᱞᱮ ᱦᱚᱸ ᱵᱟᱞᱮ ᱮᱢᱮᱜᱼᱟ᱾ ᱢᱟᱹᱡᱷᱤ ᱥᱚᱨᱠᱟᱨ ᱨᱮ ᱟᱞᱮ ᱵᱟᱹᱱᱩᱜ ᱞᱮᱭᱟ᱾ ᱟᱫᱚ ᱢᱟᱹᱡᱷᱤ ᱥᱚᱨᱠᱟᱨ ᱢᱮᱱᱛᱮ ᱟᱢ ᱡᱩᱫᱤᱢ ᱯᱷᱟᱸᱥᱟᱜᱼᱟ, ᱦᱮᱸ ᱪᱮ, ᱡᱮ ᱵᱤᱞ ᱵᱟᱭ ᱞᱟᱜᱟᱜᱼᱟ, ᱮᱢᱟᱱ ᱵᱟᱭ ᱞᱟᱜᱟᱜᱼᱟ᱾ ᱱᱤᱛᱚᱜ ᱢᱟ ᱥᱚᱨᱠᱟᱨ ᱜᱮ ᱠᱷᱩᱫ ᱮ ᱢᱮᱱᱮᱜᱼᱟ, ᱤᱧ 200 ᱤᱭᱩᱱᱤᱴ ᱦᱟᱹᱨᱤᱡ ᱵᱤᱞ ᱵᱟᱹᱧ ᱦᱟᱛᱟᱣᱟ᱾ ᱦᱩᱭᱮᱱᱟ᱾ 200 ᱤᱭᱩᱱᱤᱴ ᱦᱟᱹᱨᱤᱡ ᱵᱤᱞ ᱵᱟᱭ ᱦᱟᱛᱟᱣᱮᱜᱼᱟ᱾ ᱦᱮᱸ? ᱟᱫᱚ ᱟᱹᱵᱤᱱ ᱚᱱᱟ ᱢᱟᱹᱡᱷᱤ ᱥᱚᱨᱠᱟᱨᱟᱜ ᱢᱮᱢᱵᱟᱨ ᱵᱤᱱ ᱵᱮᱱᱟᱜ ᱵᱟᱵᱤᱱ ᱵᱮᱱᱟᱜ, ᱚᱱᱟ ᱢᱟ ᱵᱤᱞ ᱜᱮ ᱯᱩᱨᱟᱹ ᱯᱟᱵᱽᱞᱤᱠᱞᱤ ᱱᱚᱣᱟ ᱢᱟ ᱯᱷᱨᱤᱭᱮᱫ ᱫᱚᱭ ᱜᱚᱵᱷᱚᱨᱱᱢᱮᱱᱴ᱾ ᱟᱫᱚ ᱱᱚᱣᱟ ᱵᱩᱡᱷᱟᱹᱣ ᱦᱩᱭᱩᱜᱼᱟ, ᱟᱵᱤᱱ ᱡᱩᱫᱤ ᱚᱱᱮ ᱵᱟᱝ ᱵᱟᱲᱟᱭ ᱠᱟᱛᱮ ᱟᱹᱵᱤᱱ ᱱᱚᱣᱟ ᱨᱮᱵᱤᱱ ᱫᱚᱱ ᱜᱚᱫ ᱠᱟᱜᱼᱟ ᱴᱟᱴᱠᱟ᱾ ᱴᱮᱠᱥ ᱦᱚᱸ ᱯᱷᱨᱤ ᱜᱮᱭᱟ᱾ ᱠᱨᱤᱥᱱᱟ ᱜᱚᱝᱠᱮ, ᱴᱮᱠᱥ ᱦᱚᱸ ᱯᱷᱨᱤ ᱜᱮ ᱛᱟᱠᱚᱣᱟ᱾ ᱟᱹᱵᱤᱱ ᱦᱩᱭᱩᱜ ᱠᱟᱱᱟ, ᱫᱮᱠᱷᱚ, ᱵᱟᱲᱟᱭ ᱠᱷᱟᱱ ᱫᱚᱵᱤᱱ, ᱟᱹᱵᱤᱱ ᱠᱮᱥ ᱵᱤᱱ, ᱟᱨ ᱠᱮᱥ ᱠᱟᱛᱮ ᱟᱹᱵᱤᱱ ᱦᱟᱭ ᱠᱳᱨᱴ ᱠᱷᱚᱱ ᱰᱟᱭᱨᱮᱠᱥᱚᱱ ᱦᱚᱪᱚᱭ ᱵᱤᱱ ᱡᱮ ᱟᱹᱵᱤᱱ ᱢᱟᱹᱞᱤᱠ ᱴᱷᱮᱱ ᱠᱷᱚᱱ ᱚᱠᱚᱭ ᱦᱟᱛᱟᱣᱟᱭ ᱯᱩᱭᱥᱟᱹ᱾ ᱚᱸᱰᱮ ᱠᱷᱟᱹᱛᱤᱭᱟᱱ ᱨᱮ ᱚᱞ ᱢᱮᱱᱟᱜᱼᱟ, ᱠᱷᱟᱛᱟ ᱡᱚᱢᱟ, ᱟᱠᱚ ᱫᱚᱠᱚ ᱢᱮᱱᱟ ᱚᱱᱟ ᱡᱚᱢᱟ ᱵᱚᱦᱤ᱾ ᱦᱮᱸ, ᱚᱱᱟ ᱩᱲᱤᱥᱥᱟ ᱨᱮᱫᱚ, ᱟᱯᱮ ᱵᱟᱝᱜᱟᱞ ᱨᱮ ᱪᱮᱫ ᱯᱮ ᱢᱮᱱᱟ, ᱪᱮᱫ ᱨᱮᱠᱚᱨᱰ ᱯᱮ ᱢᱮᱱᱟ ᱚᱱᱟ? ᱚᱱᱟ ᱨᱮ ᱚᱞ ᱢᱮᱱᱟᱜᱼᱟ ᱚᱠᱚᱭ ᱠᱟᱱᱟᱭ ᱥᱚᱨᱠᱟᱨ, ᱥᱚᱨᱠᱟᱨ ᱚᱠᱚᱭ ᱠᱮ ᱮᱢᱟᱭᱟ, ᱱᱩᱭ ᱟᱵᱚ ᱡᱟᱦᱟᱸᱭ ᱞᱮᱱᱰ ᱳᱱᱟᱨ ᱢᱮᱱᱟᱜ ᱵᱚᱱᱟ, ᱚᱠᱚᱭ ᱴᱷᱮᱱ ᱯᱩᱭᱥᱟᱹᱭ ᱡᱚᱢᱟᱭᱟ, ᱚᱠᱚᱭᱟᱜ ᱠᱷᱟᱛᱟ ᱨᱮ ᱡᱚᱢᱟᱜᱼᱟ, ᱚᱠᱚᱭ ᱥᱚᱨᱠᱟᱨᱟᱜ ᱨᱮ, ᱥᱮᱱᱴᱨᱟᱞ ᱜᱚᱵᱷᱚᱨᱱᱢᱮᱱᱴ, ᱥᱴᱮᱴ ᱜᱚᱵᱷᱚᱨᱱᱢᱮᱱᱴ ᱨᱮ ᱭᱟ ᱥᱮ ᱜᱚᱵᱷᱚᱨᱱᱢᱮᱱᱴ ᱚᱯᱷ ᱤᱱᱰᱤᱭᱟ ᱨᱮ ᱡᱚᱢᱟᱜᱼᱟ? ᱱᱚᱣᱟ ᱢᱟ ᱵᱟᱹᱱᱩᱜ ᱟᱱ ᱫᱚ ᱚᱱᱟᱨᱮ᱾ ᱚᱱᱟᱨᱮ ᱵᱟᱹᱱᱩᱜ ᱟᱱᱟᱝ᱾ ᱟᱫᱚ ᱟᱵᱚ ᱮᱲᱮ ᱫᱚ ᱡᱮᱛᱮ ᱦᱚᱲ ᱵᱚᱱ ᱮᱲᱮ ᱦᱚᱪᱚᱜ ᱠᱟᱱᱟ, ᱮᱲᱮ ᱫᱚ ᱯᱩᱨᱟᱹ ᱜᱮᱵᱚᱱ ᱮᱲᱮ ᱦᱚᱪᱚᱜ ᱠᱟᱱᱟ, ᱞᱮᱠᱤᱱ ᱟᱵᱚᱨᱮᱱ ᱵᱩᱫᱽᱫᱷᱤᱡᱤᱵᱤ ᱱᱚᱣᱟ ᱨᱮ ᱟᱹᱵᱤᱱ ᱡᱩᱫᱤ ᱰᱤᱥᱠᱟᱥ ᱠᱷᱟᱱ, ᱩᱱᱤ ᱵᱟᱭ ᱮᱠᱥᱮᱯᱴᱟ᱾ ᱤᱱᱟᱹᱠᱷᱟᱱ ᱟᱹᱵᱤᱱ ᱥᱩᱢᱩᱝ ᱱᱚᱣᱟ ᱛᱮᱦᱮᱧ ᱵᱤᱱ, ᱵᱟᱠᱚ ᱢᱮᱱᱟ ᱱᱚᱣᱟ ᱟᱹᱵᱤᱱ, ᱛᱮᱦᱮᱧ ᱵᱷᱚᱵᱮᱱᱫᱨᱚ ᱞᱟᱹᱭᱮᱜᱼᱟ, ᱟᱹᱞᱤᱧ ᱚᱱᱟ ᱞᱟᱦᱟ ᱞᱤᱧ ᱞᱟᱹᱭ ᱟᱠᱟᱫᱼᱟ ᱱᱚᱣᱟ ᱠᱟᱛᱷᱟ ᱜᱮ᱾ ᱢᱟᱹᱞᱤᱠ ᱠᱟᱱ ᱜᱮᱭᱟ ᱵᱚᱱ᱾ ᱢᱟᱹᱞᱤᱠ ᱫᱚᱵᱚᱱ ᱢᱟᱹᱞᱤᱠ ᱠᱟᱱ ᱜᱮᱭᱟ᱾ ᱢᱮᱱ ᱟᱠᱚ ᱡᱟᱦᱟᱸᱭ ᱴᱷᱮᱱ ᱦᱟᱥᱟ ᱢᱮᱱᱟᱜᱼᱟ, ᱩᱱᱤᱭᱟᱜ ᱜᱮ ᱨᱮᱵᱷᱮᱱᱤᱭᱩ᱾ ᱟᱨ ᱡᱟᱦᱟᱸᱭᱟᱜ ᱦᱟᱥᱟ ᱟᱨ ᱨᱮᱵᱷᱮᱱᱤᱭᱩ ᱢᱮᱱᱟᱜᱼᱟ, ᱩᱱᱤ ᱜᱮ ᱥᱚᱨᱠᱟᱨ᱾ ᱤᱱᱟᱹ ᱥᱚᱨᱠᱟᱨᱟᱜ ᱦᱟᱥᱟ ᱢᱟᱛᱟᱭ ᱵᱟᱹᱱᱩᱜ ᱟᱱᱟ᱾ ᱥᱟᱢᱛᱟ ᱡᱟᱡᱽᱢᱮᱱᱴ ᱮ ᱢᱮᱱᱮᱜᱼᱟ, 1997 ᱨᱮ ᱚᱨᱰᱟᱨ ᱢᱮᱱᱟᱜᱼᱟ, ᱥᱚᱨᱠᱟᱨᱟᱜ 1 ᱤᱧᱪᱤ ᱦᱚᱸ ᱦᱟᱥᱟ ᱛᱟᱭ ᱵᱟᱹᱱᱩᱜ ᱟᱱᱟ ᱴᱨᱟᱭᱵᱟᱞ ᱮᱨᱤᱭᱟ ᱨᱮ, ᱢᱟᱱᱮ ᱟᱹᱫᱤᱵᱟᱹᱥᱤ ᱪᱷᱮᱛᱨᱚ ᱨᱮ᱾ ᱢᱟᱱᱮ ᱟᱹᱫᱤᱵᱟᱹᱥᱤ ᱪᱷᱮᱛᱨᱚ ᱨᱮ ᱡᱩᱫᱤ ᱥᱚᱨᱠᱟᱨᱟᱜ ᱦᱟᱥᱟ ᱵᱟᱹᱱᱩᱜ ᱟᱱᱟ, ᱤᱱᱟᱹᱠᱷᱟᱱ ᱥᱚᱨᱠᱟᱨ ᱟᱹᱫᱤᱵᱟᱹᱥᱤ ᱦᱩᱭᱱᱟ ᱪᱮ ᱵᱟᱝ? ᱚᱱᱟ ᱵᱩᱡᱷᱟᱹᱣ ᱦᱩᱭᱩᱜᱼᱟ᱾ ᱢᱟᱹᱞᱤᱠ ᱠᱟᱱ ᱜᱮᱭᱟ ᱵᱚᱱ᱾ ᱚᱱᱟ ᱥᱟᱶᱛᱮ ᱢᱟᱨᱟᱝ ᱢᱟᱨᱟᱝ ᱡᱟᱦᱟᱸ ᱠᱟᱛᱷᱟ ᱠᱚ ᱥᱟᱵ ᱨᱟᱠᱟᱵᱮᱫ ᱛᱟᱦᱮᱸᱫ, ᱚᱱᱟ ᱮᱱᱠᱷᱟᱱ ᱱᱤᱛᱚᱜ ᱧᱮᱞᱮᱱ ᱜᱮᱭᱟ, ᱡᱟᱦᱟᱸ ᱠᱟᱛᱷᱟ ᱠᱚ ᱞᱟᱹᱭᱮᱫ ᱛᱟᱦᱮᱸᱫ ᱡᱮ ᱢᱟᱹᱡᱷᱤ ᱥᱚᱨᱠᱟᱨ ᱪᱮᱛᱟᱱ ᱨᱮ ᱠᱮᱥ ᱵᱟᱭ ᱦᱩᱭ ᱫᱟᱲᱮᱭᱟᱜᱼᱟᱭ, ᱠᱮᱥ ᱨᱮᱱᱟᱜ ᱯᱟᱣᱟᱨ ᱛᱟᱠᱚ ᱵᱟᱹᱪᱩᱜ ᱟᱠᱟᱫᱟ᱾ ᱠᱮᱥ ᱠᱟᱛᱮ ᱠᱚ ᱟᱱᱫᱟᱨ ᱠᱮᱫ ᱠᱚᱣᱟ ᱛᱚ᱾ ᱦᱮᱸ, ᱠᱮᱥ ᱦᱩᱭᱮᱱ ᱜᱮᱭᱟ᱾ ᱵᱤᱱᱟᱹ ᱠᱮᱥ ᱨᱮ ᱟᱨᱮᱥᱴ ᱵᱟᱭ ᱦᱩᱭᱩᱜᱼᱟ᱾ ᱱᱚᱣᱟ ᱵᱟᱲᱟᱭ ᱠᱟᱜ ᱵᱤᱱ᱾ ᱟᱹᱞᱤᱧ ᱦᱚᱸ ᱱᱚᱣᱟ ᱡᱤᱱᱤᱥ ᱞᱤᱧ ᱢᱮᱱᱟ ᱠᱤ ᱟᱹᱫᱤᱵᱟᱹᱥᱤ ᱠᱮ ᱩᱯᱚᱨ ᱠᱮᱥ ᱱᱟᱦᱤ ᱦᱳᱛᱟ ᱦᱟᱭ᱾ ᱮ ᱵᱷᱟᱭ, ᱢᱟᱲᱟᱝ ᱮ ᱠᱮᱥᱟᱭ, ᱛᱟᱨᱯᱚᱨᱮ ᱠᱳᱨᱴ ᱮ ᱵᱤᱪᱟᱹᱨᱟᱭ, ᱛᱤᱥ ᱮ ᱵᱤᱪᱟᱹᱨᱟᱭ? 5-6 ᱥᱟᱞ ᱞᱟᱜᱟᱜᱼᱟ᱾ ᱩᱱᱟᱹᱜ ᱫᱤᱱ ᱡᱮᱞ ᱨᱮᱵᱤᱱ ᱛᱟᱦᱮᱱᱟ? ᱟᱞᱮ ᱨᱮᱱ ᱜᱩᱡᱽᱨᱟᱴ ᱨᱮ ᱟᱹᱰᱤ ᱫᱤᱱ ᱡᱮᱞ ᱨᱮ ᱢᱮᱱᱟᱜ ᱠᱚᱣᱟ, ᱩᱱᱠᱩ ᱵᱟᱠᱚ ᱟᱲᱟᱜ ᱟᱠᱟᱫ ᱠᱚᱣᱟ᱾ ᱡᱮᱞ ᱢᱟᱱᱮ ᱜᱮ ᱵᱮᱞ, ᱡᱮᱞ ᱢᱟᱱᱮ ᱜᱮ ᱵᱮᱞ, ᱢᱟᱱᱮ ᱵᱤᱱᱟ FIR ᱛᱮ ᱟᱢ ᱵᱟᱭ ᱡᱮᱞ ᱢᱮᱭᱟ᱾ ᱤᱱᱟᱹᱠᱷᱟᱱ ᱡᱮᱞ ᱟᱠᱟᱫ ᱢᱮᱭᱟ ᱢᱟᱱᱮ FIR ᱦᱩᱭ ᱟᱠᱟᱱᱟ᱾ ᱟᱫᱚ ᱱᱚᱣᱟ ᱡᱤᱱᱤᱥ ᱟᱵᱚ ᱡᱩᱫᱤ ᱵᱚᱱ ᱢᱮᱱᱟ ᱡᱮ ᱟᱹᱫᱤᱵᱟᱹᱥᱤ ᱪᱮᱛᱟᱱ ᱨᱮ ᱠᱮᱥ ᱵᱟᱭ ᱦᱩᱭᱩᱜᱼᱟ, ᱛᱮᱦᱮᱧ ᱫᱚ ᱠᱚᱱᱥᱴᱤᱴᱤᱭᱩᱥᱚᱱ ᱛᱮ ᱪᱟᱞᱟᱜ ᱠᱟᱱᱟ ᱫᱤᱥᱚᱢ, ᱱᱚᱣᱟ ᱢᱟᱱᱟᱣ ᱵᱮᱱ᱾ ᱟᱵᱚᱣᱟᱜ ᱵᱮᱵᱚᱥᱛᱷᱟ ᱚᱱᱟ ᱨᱮᱜᱮ ᱮᱢ ᱟᱠᱟᱫ ᱵᱚᱱᱟ ᱡᱮ ᱵᱮᱵᱚᱥᱛᱷᱟ ᱦᱚᱸ ᱠᱟᱹᱱᱩᱱ ᱠᱟᱱᱟ᱾ ᱟᱵᱚ ᱟᱹᱫᱤᱵᱟᱹᱥᱤ ᱠᱚᱣᱟᱜ ᱡᱟᱦᱟᱸ ᱨᱩᱲᱦᱤ ᱯᱨᱚᱛᱷᱟ ᱵᱮᱵᱚᱥᱛᱷᱟ ᱠᱟᱱᱟ, ᱱᱚᱣᱟ ᱦᱚᱸ ᱠᱟᱹᱱᱩᱱ ᱠᱟᱱᱟ᱾ ᱟᱨ ᱱᱩᱠᱩᱣᱟᱜ ᱠᱷᱚᱱ ᱵᱷᱮᱜᱟᱨ ᱵᱟᱢ ᱵᱮᱱᱟᱣ ᱫᱟᱲᱮᱭᱟᱜᱼᱟ᱾ ᱟᱢ ᱵᱮᱱᱟᱣ ᱠᱷᱟᱱ ᱫᱚ ᱱᱚᱰᱮ ᱵᱟᱭ ᱞᱟᱹᱜᱩᱜᱼᱟ, ᱟᱨ ᱞᱟᱹᱜᱩᱜ ᱠᱷᱟᱱ ᱫᱚ ᱚᱱᱟ ᱫᱚᱠᱚ ᱢᱮᱱᱟ ᱮᱠᱥᱮᱯᱥᱚᱱ ᱮᱱᱰ ᱢᱚᱰᱤᱯᱷᱤᱠᱮᱥᱚᱱ ᱛᱟᱦᱟᱛ ᱨᱮ᱾ ᱚᱱᱟ ᱟᱨᱴᱤᱠᱮᱞ 244 ᱨᱮᱱᱟᱜ ᱠᱞᱚᱡᱽ 1, ᱯᱟᱨᱴ B, ᱯᱟᱨᱟ 5, ᱥᱟᱵ ᱯᱟᱨᱟ 1 ᱨᱮ ᱱᱚᱣᱟ ᱢᱮᱱᱟᱜᱼᱟ᱾ ᱮᱠᱥᱮᱯᱥᱚᱱ ᱮᱱᱰ ᱢᱚᱰᱤᱯᱷᱤᱠᱮᱥᱚᱱ ᱯᱚᱨᱮ ᱜᱮ ᱯᱟᱨᱞᱟᱢᱮᱱᱴ ᱨᱮᱱᱟᱜ ᱡᱟᱦᱟᱸ ᱠᱟᱹᱱᱩᱱ ᱱᱚᱰᱮ ᱞᱟᱹᱜᱩ ᱫᱟᱲᱮᱭᱟᱜᱼᱟ᱾ ᱮᱱᱠᱷᱟᱱ ᱛᱮᱦᱮᱧ ᱟᱹᱵᱤᱱ ᱥᱚᱨᱠᱟᱨ ᱢᱮᱱᱛᱮ ᱟᱹᱵᱤᱱ ᱮ ᱵᱮᱱᱟᱣ ᱵᱤᱱ ᱞᱟᱹᱜᱤᱫ, ᱥᱚᱨᱠᱟᱨ ᱵᱮᱱᱟᱣ ᱞᱟᱹᱜᱤᱫ ᱠᱟᱹᱱᱩᱱ ᱵᱮᱱᱟᱣ ᱟᱠᱟᱱᱟ, ᱚᱱᱟ ᱵᱟᱵᱚᱱ ᱠᱚᱠᱚᱭ ᱠᱟᱱᱟ᱾ ᱯᱮᱥᱟ ᱮᱠᱴ ᱫᱚ ᱞᱳᱠᱟᱞ ᱚᱛᱷᱚᱨᱤᱴᱤ ᱯᱟᱣᱟᱨ ᱮ ᱮᱢᱟᱭ ᱠᱟᱱᱟ, ᱮᱢᱯᱟᱣᱟᱨᱢᱮᱱᱴ ᱮ ᱮᱢᱟᱭ ᱠᱟᱱᱟ ᱯᱮᱥᱟ ᱮᱠᱴ ᱨᱮ᱾ ᱤᱱᱟᱹᱠᱷᱟᱱ ᱯᱮᱥᱟ ᱮᱠᱴ ᱥᱮᱱᱴᱨᱟᱞ ᱜᱚᱵᱷᱚᱨᱱᱢᱮᱱᱴ ᱮ ᱵᱮᱱᱟᱣᱟ, ᱤᱱᱟᱹ ᱥᱴᱮᱴ ᱨᱮ ᱦᱤᱡᱩᱜᱼᱟ, ᱥᱤᱰᱩᱞ ᱮᱨᱤᱭᱟ ᱨᱮ, ᱚᱸᱰᱮ ᱦᱤᱡᱩᱜ ᱠᱷᱟᱱ ᱪᱮᱫ ᱵᱮᱱᱟᱜᱼᱟ? ᱚᱱᱟ ᱫᱚ ᱨᱩᱞᱥ ᱵᱮᱱᱟᱜᱼᱟ᱾ ᱤᱱᱟᱹᱠᱷᱟᱱ ᱨᱩᱞᱥ ᱫᱚ ᱡᱷᱟᱲᱠᱷᱚᱸᱰ ᱟᱨ ᱩᱲᱤᱥᱥᱟ ᱨᱮᱫᱚ ᱨᱩᱞᱥ ᱵᱟᱭ ᱵᱮᱱᱟᱣ ᱟᱠᱟᱱᱟ ᱯᱮᱥᱟ ᱨᱮᱱᱟᱜ᱾ ᱨᱩᱞᱥ ᱵᱟᱭ ᱵᱮᱱᱟᱣ ᱟᱠᱟᱱ ᱠᱷᱟᱱ ᱟᱹᱵᱤᱱ MLA, MP ᱠᱷᱚᱱ ᱪᱮᱛᱟᱱ ᱪᱤᱠᱟ ᱵᱤᱱ ᱪᱮᱛᱟᱱᱚᱜᱼᱟ? ᱢᱤᱫᱴᱤᱡ ᱠᱟᱞᱮᱠᱴᱚᱨ ᱟᱨ SP ᱠᱷᱚᱱ ᱪᱤᱠᱟ ᱵᱤᱱ ᱪᱮᱛᱟᱱᱚᱜᱼᱟ? ᱡᱚᱵᱠᱤ ᱨᱩᱞᱥ ᱵᱮᱱᱟᱣ ᱞᱮᱱᱠᱷᱟᱱ ᱚᱱᱟᱨᱮ ᱚᱞ ᱢᱮᱱᱟᱜᱼᱟ ᱡᱮ ᱟᱵᱚ ᱜᱮ ᱠᱷᱩᱫ ᱥᱚᱨᱠᱟᱨᱚᱜᱼᱟ ᱵᱚᱱ ᱟᱨ ᱟᱵᱚ IPC ᱨᱮᱱᱟᱜ ᱯᱟᱣᱟᱨ ᱵᱤᱱ ᱧᱟᱢᱟ, CrPC ᱨᱮᱱᱟᱜ ᱯᱟᱣᱟᱨ ᱵᱤᱱ ᱧᱟᱢᱟ, ᱤᱱᱟᱹᱠᱷᱟᱱ ᱥᱚᱨᱠᱟᱨ ᱮᱱᱟ ᱵᱤᱱ ᱪᱮ ᱵᱟᱝᱟ? ᱱᱚᱣᱟ ᱢᱮᱱᱟᱜᱼᱟ, ᱥᱚᱨᱠᱟᱨ, ᱠᱷᱩᱫ ᱥᱚᱨᱠᱟᱨ ᱟᱹᱵᱤᱱ ᱮᱢᱟ ᱵᱤᱱ ᱠᱟᱱᱟᱭ ᱯᱟᱣᱟᱨ, ᱞᱮᱠᱤᱱ ᱚᱱᱟ ᱯᱟᱣᱟᱨ ᱫᱚ ᱞᱤᱜᱟᱞᱤ ᱨᱩᱯ ᱛᱮ ᱵᱟᱵᱚᱱ ᱦᱟᱛᱟᱣ ᱠᱟᱱᱟ᱾ ᱟᱞᱮ ᱱᱚᱣᱟ ᱞᱮ ᱯᱷᱮᱥ ᱮᱜᱼᱟ᱾ ᱛᱚ ᱟᱹᱞᱤᱧ ᱱᱚᱜᱼᱚᱭ ᱮᱱᱟᱝ ᱟᱹᱞᱤᱧ ᱡᱷᱟᱲᱠᱷᱚᱸᱰ ᱨᱮ ᱯᱩᱨᱟᱹ ᱢᱩভᱢᱮᱱᱴ ᱞᱤᱧ ᱪᱟᱞᱟᱣᱮᱫ ᱨᱮᱦᱚᱸ, ᱡᱮ ᱯᱮᱥᱟ ᱨᱩᱞᱥ ᱞᱟᱹᱜᱩᱭ ᱯᱮ, ᱯᱮᱥᱟ ᱨᱩᱞᱥ ᱞᱟᱹᱜᱩᱭ ᱯᱮ, ᱟᱞᱮ ᱚᱱᱟ ᱨᱩᱞᱥ ᱞᱮ ᱵᱮᱱᱟᱣ ᱠᱮᱜᱼᱟ᱾ ᱨᱩᱞᱥ ᱵᱮᱱᱟᱣ ᱠᱟᱛᱮ ᱜᱚᱵᱷᱚᱨᱱᱢᱮᱱᱴ ᱰᱨᱟᱯᱷᱴ ᱞᱮ ᱮᱢᱟᱫ ᱫᱮᱭᱟ᱾ ᱰᱨᱟᱯᱷᱴ ᱮᱢ ᱠᱟᱛᱮ ᱱᱤᱛᱚᱜ ᱥᱚᱨᱠᱟᱨ ᱪᱮᱫ ᱮ ᱪᱤᱠᱟ ᱠᱮᱫ ᱠᱚᱣᱟ? ᱢᱟᱹᱡᱷᱤ ᱠᱚ ᱯᱟᱨᱜᱟᱱᱟ ᱠᱚ ᱮᱸᱜᱟᱛᱮ ᱵᱩᱞᱮᱨᱳ ᱮᱢᱟᱫ ᱠᱚᱣᱟ, ᱢᱟᱹᱡᱷᱤ ᱯᱟᱨᱜᱟᱱᱟ ᱵᱟᱠᱚ ᱥᱟᱯᱳᱨᱴ ᱵᱤᱱᱟ᱾ ᱟᱹᱵᱤᱱ ᱪᱮᱫ ᱵᱤᱱ ᱪᱤᱠᱟᱹᱭᱟ? ᱢᱟᱹᱡᱷᱤ ᱯᱟᱨᱜᱟᱱᱟ ᱵᱳᱞᱮᱨᱳ ᱛᱮᱜᱮ᱾ ᱮᱱᱠᱷᱟᱱ ᱥᱟᱱᱛᱟᱲ ᱪᱮᱛᱟᱱ ᱨᱮ ᱠᱮᱥ ᱫᱚ ᱦᱩᱭᱩᱜᱼᱟ ᱥᱮ ᱵᱟᱝ ᱦᱩᱭᱩᱜᱼᱟ? ᱫᱮᱠᱷᱚ, ᱠᱮᱥ ᱫᱚ ᱦᱩᱭᱩᱜ ᱜᱮᱭᱟ᱾ ᱟᱹᱵᱤᱱ ᱚᱱᱟ ᱫᱟᱭᱨᱟ ᱚᱱᱮ ᱛᱮᱦᱮᱧ ᱵᱟᱭ ᱦᱟᱹᱴᱤᱧ ᱟᱠᱟᱫ ᱵᱤᱱᱟᱭ ᱛᱚ᱾ ᱟᱹᱵᱤᱱ ᱡᱩᱫᱤ IPC ᱟᱨ CrPC power ᱮ ᱮᱢᱟ ᱵᱤᱱᱟᱭ, ᱤᱱᱟᱹᱠᱷᱟᱱ ᱟᱹᱵᱤᱱ ᱮᱨᱤᱭᱟ ᱨᱮ ᱵᱚᱞᱚᱱᱟᱭ, ᱛᱚᱵᱮ ᱛᱚ ᱠᱮᱥ ᱟᱹᱵᱤᱱᱟᱭ᱾ ᱟᱹᱵᱤᱱᱟᱜ ᱮᱨᱤᱭᱟ ᱨᱮ ᱟᱹᱞᱤᱧ ᱞᱟᱢᱴᱟ ᱛᱮᱞᱤᱧ ᱫᱟᱬᱟᱱ, ᱪᱮᱫ ᱫᱚᱛᱚ ᱠᱟᱛᱮ ᱞᱤᱧ ᱫᱟᱬᱟᱱ, ᱪᱮ ᱟᱹᱞᱤᱧ ᱵᱤᱱ ᱡᱚᱢ ᱛᱮᱞᱤᱧ ᱫᱟᱬᱟᱱ, ᱪᱮ ᱡᱟᱦᱟᱸᱭ ᱜᱮᱞᱤᱧ ᱜᱚᱡ ᱠᱮᱫᱮ, ᱪᱮᱫ ᱢᱮᱱᱟᱜᱼᱟ? ᱥᱚᱨᱠᱟᱨ ᱤᱧ ᱠᱟᱹᱱᱟᱹᱧ ᱛᱚ, ᱤᱧᱟᱹᱜ ᱮᱨᱤᱭᱟ ᱨᱤᱱᱤᱡ᱾ ᱟᱫᱚ ᱱᱚᱣᱟ ᱡᱤᱱᱤᱥ ᱯᱟᱣᱟᱨ ᱟᱹᱵᱤᱱ ᱫᱚ ᱠᱚᱱᱥᱴᱤᱴᱤᱭᱩᱥᱚᱱ ᱮ ᱮᱢᱟᱵᱤᱱ ᱠᱟᱱᱟᱭ᱾ ᱯᱮᱥᱟ ᱮᱠᱴ 1996 ᱨᱮ ᱯᱮᱥᱟ ᱨᱮ ᱱᱚᱣᱟ ᱢᱮᱱᱟᱜᱼᱟ᱾ ᱟᱹᱰᱤᱜᱟᱱ ᱟᱹᱵᱤᱱᱟᱜ 2 ᱯᱮᱡᱽ ᱨᱮᱱᱟᱜ ᱠᱟᱱᱟ ᱨᱩᱞᱥ, ᱮᱠᱴ᱾ ᱞᱮᱠᱤᱱ ᱱᱚᱣᱟ 2 ᱯᱮᱡᱽ ᱨᱮᱜᱮ ᱟᱹᱵᱤᱱᱟᱜ 38, 37 ᱯᱮᱡᱽ ᱨᱩᱞᱥ ᱢᱮᱱᱟᱜᱼᱟ᱾ ᱟᱨ ᱚᱱᱟ ᱨᱩᱞᱥ ᱨᱮᱜᱮ ᱟᱹᱵᱤᱱ ᱯᱟᱣᱟᱨ ᱮ ᱮᱢᱟᱵᱤᱱ ᱠᱟᱱᱟ, SP ᱠᱷᱚᱱ ᱪᱮᱛᱟᱱ, DC ᱠᱷᱚᱱ ᱪᱮᱛᱟᱱ, MLA ᱠᱷᱚᱱ ᱪᱮᱛᱟᱱ, ᱟᱨ MP ᱠᱷᱚᱱ ᱦᱚᱸ ᱪᱮᱛᱟᱱ᱾ ᱤᱱᱟᱹᱠᱷᱟᱱ ᱥᱚᱨᱠᱟᱨ ᱮᱱᱟ ᱵᱤᱱ ᱪᱮ ᱵᱟᱝᱟ? ᱠᱷᱩᱫ ᱥᱚᱨᱠᱟᱨ᱾ ᱟᱹᱵᱤᱱ ᱵᱤᱱ ᱰᱤᱥᱟᱭᱤᱰᱟ ᱤᱧᱟᱹᱜ ᱵᱟᱹᱞᱤ, ᱤᱧᱟᱹᱜ ᱫᱷᱤᱨᱤ, ᱤᱧᱟᱹᱜ ᱦᱟᱥᱟ, ᱤᱧ ᱚᱠᱟ ᱥᱮᱫ ᱛᱤᱧ ᱥᱚᱲᱚᱠᱟ, ᱚᱠᱟᱨᱤᱧ ᱥᱚᱲᱚᱠ, ᱚᱠᱟᱨᱤᱧ ᱰᱚᱰᱷᱟᱧ ᱞᱟᱭᱟ, ᱚᱠᱟᱨᱮ ᱟᱨᱤᱧ ᱞᱟᱭᱟ, ᱯᱩᱠᱷᱨᱤᱧ ᱞᱟᱭᱟ, ᱟᱹᱵᱤᱱ ᱵᱤᱱ ᱰᱤᱥᱟᱭᱤᱰᱟ, ᱥᱚᱨᱠᱟᱨ ᱛᱚ᱾ ᱤᱱᱟᱹᱠᱷᱟᱱ ᱥᱚᱨᱠᱟᱨ ᱟᱹᱵᱤᱱ ᱦᱟᱛᱟᱣ ᱭᱟ ᱵᱮᱱᱟᱜ ᱵᱟᱭ ᱥᱟᱱᱟᱭᱮᱫ ᱵᱤᱱᱟ᱾ ᱟᱹᱵᱤᱱ ᱱᱚᱝᱠᱟ ᱡᱩᱫᱤ ᱮᱠᱞᱟ ᱮᱠᱞᱟ ᱵᱤᱱ ᱞᱟᱹᱭ ᱟᱠᱚᱣᱟ, ᱟᱹᱵᱤᱱ ᱥᱚᱨᱠᱟᱨᱮ ᱯᱟᱨᱮᱥᱟᱱ ᱵᱤᱱᱟᱭ᱾ ᱤᱱᱟᱹᱠᱷᱟᱱ ᱥᱚᱨᱠᱟᱨ ᱜᱮ ᱢᱮᱛᱟᱭ ᱢᱮ, "ᱤᱧ ᱫᱚ ᱢᱟᱹᱞᱤᱠ ᱵᱮᱱᱟᱣ ᱠᱟᱹᱧ ᱢᱮ᱾ ᱟᱢ ᱮᱠᱴ ᱱᱚᱣᱟ ᱢᱮᱱᱟᱜᱼᱟ, ᱨᱩᱞᱥ ᱵᱮᱱᱟᱣ ᱠᱟᱛᱮ ᱤᱧ ᱢᱟᱹᱞᱤᱠ ᱮᱢᱟᱹᱧ ᱢᱮ ᱥᱟᱨᱴᱤᱯᱷᱤᱠᱮᱴ᱾" ᱤᱱᱟᱹᱠᱷᱟᱱ ᱜᱮ ᱟᱡᱟᱜ ᱮᱨᱤᱭᱟ ᱛᱟᱭ ᱟᱞᱟᱫᱟᱜᱼᱟ᱾ ᱛᱷᱟᱱᱟ ᱣᱟᱞᱟ ᱟᱡᱟᱜ ᱮᱨᱤᱭᱟ ᱵᱷᱮᱜᱟᱨ ᱮᱱᱟ, ᱟᱹᱵᱤᱱᱟᱜ ᱮᱨᱤᱭᱟ ᱵᱷᱮᱜᱟᱨ ᱮᱱᱟ, ᱟᱹᱵᱤᱱᱟᱜ ᱮᱨᱤᱭᱟ ᱨᱮ ᱩᱱᱤ ᱵᱟᱭ ᱵᱚᱞᱚᱱᱟ, ᱟᱡᱟᱜ ᱠᱟᱹᱢᱤ ᱨᱮ ᱵᱟᱵᱤᱱ ᱰᱤᱥᱴᱟᱨᱵᱟ᱾ ᱛᱟᱦᱞᱮ ᱪᱮᱫ ᱪᱤᱠᱟᱭ ᱠᱮᱥ ᱵᱮᱱᱟᱭ? ᱟᱫᱚ ᱱᱚᱣᱟ ᱡᱤᱱᱤᱥ ᱛᱮᱦᱮᱧ ᱵᱟᱝ ᱵᱮᱱᱟᱣ ᱟᱠᱟᱱ ᱛᱮ ᱟᱵᱚ ᱱᱚᱣᱟ ᱯᱨᱚᱵᱞᱮᱢ ᱦᱩᱭᱩᱜ ᱠᱟᱱᱟ, ᱟᱞᱮ ᱞᱮᱠᱟᱱ ᱠᱚ ᱟᱱᱫᱳᱞᱚᱱᱠᱟᱨᱤ ᱠᱚᱣᱟᱜ᱾ ᱟᱨ ᱟᱵᱚᱨᱮᱱ ᱵᱩᱫᱽᱫᱷᱤᱡᱤᱵᱤ ᱵᱟᱠᱚ ᱴᱷᱤᱠᱟᱹᱭᱟ᱾ ᱪᱟᱹᱠᱨᱤ ᱣᱟᱞᱟ ᱩᱱᱤ ᱯᱷᱩᱨᱥᱚᱛ ᱛᱟᱭ ᱵᱟᱹᱱᱩᱜ ᱟᱱᱟ, ᱢᱚᱛᱞᱚᱵ ᱵᱟᱹᱱᱩᱜ ᱟᱱᱟᱝ ᱛᱟᱭ᱾ ᱨᱮᱸᱜᱮᱡ ᱦᱚᱲ ᱩᱱᱤ ᱵᱚᱛᱚᱨᱚᱜᱼᱟᱭ᱾ ᱟᱨ ᱥᱴᱩᱰᱮᱱᱴ ᱠᱚᱣᱟᱜ ᱠᱳᱱᱳ ᱢᱚᱛᱞᱚᱵ ᱵᱟᱹᱱᱩᱜ ᱟᱱᱟᱝ, ᱩᱱᱤ ᱫᱚ ᱵᱟᱵᱟᱣᱟᱜ ᱠᱮᱱᱴᱤᱱ ᱨᱮ ᱡᱚᱢᱮᱜᱼᱟᱭ, ᱵᱩᱥᱩᱵ ᱰᱟᱝ ᱨᱮ ᱫᱚᱱᱮᱜᱼᱟᱭ, ᱵᱟᱥ᱾ ᱤᱱᱟᱹᱠᱷᱟᱱ ᱟᱱᱫᱳᱞᱚᱱ ᱟᱹᱵᱤᱱ ᱛᱮᱦᱮᱧ ᱟᱞᱮ ᱞᱮᱠᱟᱱ ᱠᱚ ᱡᱮ ᱥᱚᱢᱟᱡᱽ ᱞᱟᱹᱜᱤᱫ ᱞᱮ ᱟᱱᱫᱳᱞᱚᱱᱮᱜᱼᱟ, ᱡᱮᱞ ᱞᱮ ᱪᱟᱞᱟᱜ ᱠᱟᱱᱟ, ᱥᱚᱢᱟᱡᱽ ᱚᱱᱟ ᱵᱟᱭ ᱨᱮᱥᱯᱚᱱᱰ ᱠᱷᱟᱱ ᱟᱹᱵᱤᱱ ᱵᱤᱱ ᱞᱟᱸᱜᱟᱜᱼᱟ᱾ ᱛᱟᱭᱱᱚᱢ ᱫᱚ ᱟᱹᱵᱤᱱ ᱵᱤᱱ ᱯᱷᱮᱰ ᱟᱯᱚᱜᱼᱟ, ᱵᱤᱱ ᱢᱮᱱᱟ, "ᱫᱷᱟᱴ ᱭᱟᱨ, ᱮ ᱥᱟᱵ ᱟᱱᱫᱳᱞᱚᱱ ᱵᱮᱠᱟᱨ ᱦᱮ᱾" ᱟᱵᱚᱨᱮᱱ ᱦᱚᱲ ᱟᱹᱰᱤ ᱠᱚ ᱞᱮᱛᱷᱟᱨ ᱜᱮᱭᱟ᱾ ᱞᱮᱛᱷᱟᱨ ᱞᱤᱧ ᱢᱮᱱᱟ ᱚᱱᱟ ᱞᱟᱹᱜᱤᱫ ᱠᱤ ᱵᱟᱠᱚ ᱵᱩᱡᱷᱟᱹᱣᱟ ᱪᱮᱫ ᱦᱚᱸ᱾ ᱯᱚᱞᱤᱴᱤᱠᱥ ᱢᱚᱴᱮ ᱵᱟᱠᱚ ᱵᱩᱡᱷᱟᱹᱣᱟ ᱟᱵᱚᱨᱮᱱ ᱦᱚᱲ᱾ ᱵᱟᱝᱜᱟᱞ ᱨᱮᱫᱚ ᱠᱟᱹᱡ ᱰᱷᱮᱨ ᱠᱚ ᱵᱩᱡᱷᱟᱹᱣᱟ ᱯᱚᱞᱤᱴᱤᱠᱥ, ᱵᱟᱝᱜᱟᱞ ᱨᱮᱱ ᱫᱚ᱾ ᱞᱮᱠᱤᱱ ᱡᱷᱟᱲᱠᱷᱚᱸᱰ ᱟᱨ ᱩᱲᱤᱥᱥᱟ ᱨᱮᱱ ᱫᱚ ᱯᱚᱞᱤᱴᱤᱠᱥ ᱵᱟᱝ ᱠᱚ ᱵᱩᱡᱷᱟᱹᱣᱟ᱾ ᱥᱚᱢᱟᱡᱽ ᱨᱮ ᱟᱵᱚᱣᱟᱜ ᱫᱩᱲᱩᱵ ᱛᱤᱸᱜᱩ ᱵᱟᱹᱱᱩᱜ ᱟᱱᱟ ᱚᱞ ᱯᱟᱲᱦᱟᱣ ᱦᱚᱲᱟᱜ᱾ ᱤᱱᱟᱹᱠᱷᱟᱱ ᱟᱹᱵᱤᱱ ᱥᱚᱢᱟᱡᱽ ᱪᱮᱠᱟ ᱞᱟᱦᱟᱜᱼᱟᱭ, ᱪᱮᱠᱟ ᱱᱚᱣᱟ ᱠᱚ ᱵᱟᱲᱟᱭᱟ? ᱟᱹᱰᱤᱜᱟᱱ ᱡᱤᱱᱤᱥ ᱢᱮᱱᱟᱜᱼᱟ᱾ ᱢᱟᱹᱡᱷᱤ ᱥᱚᱨᱠᱟᱨᱟᱜ ᱦᱚᱸ ᱯᱟᱲᱦᱟᱣ ᱫᱚᱨᱠᱟᱨ ᱠᱟᱱᱟ, ᱮᱥᱤ ᱵᱷᱟᱨᱚᱛᱟᱜ ᱦᱚᱸ ᱯᱟᱲᱦᱟᱣ ᱫᱚᱨᱠᱟᱨ ᱠᱟᱱᱟ, ᱠᱚᱱᱥᱴᱤᱴᱤᱭᱩᱥᱚᱱ ᱯᱟᱲᱦᱟᱣ ᱫᱚᱨᱠᱟᱨ ᱠᱟᱱᱟ᱾ ᱟᱹᱞᱤᱧ ᱡᱮᱛᱮ ᱞᱤᱧ ᱯᱟᱲᱦᱟᱣ ᱟᱠᱟᱫ ᱞᱤᱧ ᱵᱟᱰᱟᱭᱟ, ᱞᱮᱠᱤᱱ ᱛᱮᱦᱮᱧᱟᱜ ᱯᱚᱨᱤᱯᱮᱠᱥ ᱨᱮ ᱟᱹᱵᱤᱱ ᱚᱠᱟ ᱞᱟᱹᱠᱛᱤᱜ ᱠᱟᱱᱟ ᱰᱷᱮᱨ, ᱚᱱᱟ ᱧᱮᱞ ᱦᱩᱭᱩᱜᱼᱟ᱾ ᱟᱹᱵᱤᱱ ᱨᱮᱱ ᱦᱚᱲ ᱚᱠᱟ ᱠᱚ ᱯᱤᱠᱟᱯᱮᱜᱼᱟ, ᱤᱱᱟᱹᱠᱷᱟᱱ ᱟᱵᱚᱨᱮᱱ ᱦᱚᱲ ᱱᱟ ᱟᱹᱵᱤᱱ ᱢᱟᱹᱡᱷᱤ ᱥᱚᱨᱠᱟᱨᱮ ᱯᱤᱠᱟᱯᱟᱭ, ᱱᱟ ᱟᱹᱵᱤᱱ, ᱦᱮᱸ, ᱢᱮᱱ ᱵᱤᱱ᱾ ᱠᱨᱤᱥᱱᱟ ᱜᱚᱝᱠᱮ, ᱡᱟᱦᱟᱸ ᱞᱮᱠᱟ ᱢᱟᱹᱡᱷᱤ ᱥᱚᱨᱠᱟᱨ ᱨᱮ ᱡᱟᱦᱟᱸᱭ ᱠᱚᱠᱚ ᱪᱟᱞᱟᱜ ᱠᱟᱱᱟ, ᱩᱱᱠᱩ ᱢᱤᱫᱴᱟᱝ ᱠᱟᱨᱰ ᱠᱚ ᱮᱢᱟ ᱠᱚ ᱠᱟᱱᱟ, ᱟᱨ ᱚᱱᱟ ᱠᱟᱨᱰ ᱠᱚ ᱫᱮᱠᱷᱟᱣ ᱞᱮᱠᱷᱟᱱ ᱜᱮ ᱡᱷᱚᱛᱚ ᱡᱟᱭᱜᱟ ᱨᱮᱜᱮ ᱟᱠᱚ ᱢᱤᱫᱴᱟᱝ ᱩᱯᱨᱩᱢ ᱢᱮᱱᱟᱜ ᱛᱟᱠᱚᱣᱟ ᱡᱮ ᱱᱩᱠᱩ ᱫᱚᱠᱚ ᱟᱹᱫᱤᱵᱟᱹᱥᱤ ᱠᱟᱱᱟ ᱢᱮᱱᱛᱮ᱾ ᱟᱫᱚ ᱟᱹᱞᱤᱧ ᱢᱟ ᱱᱟᱦᱟᱜ ᱚᱱᱠᱟ ᱢᱟ ᱵᱟᱹᱞᱤᱧ ᱵᱟᱲᱟᱭ ᱟᱠᱟᱫ ᱡᱮ ᱚᱠᱟ ᱠᱚᱨᱮ ᱴᱚᱞ ᱠᱚᱨᱮ ᱵᱟᱠᱚ ᱦᱟᱛᱟᱣ ᱟᱠᱟᱫ, ᱪᱮ ᱠᱚ ᱦᱟᱛᱟᱣᱮᱫᱼᱟ ᱴᱚᱞ ᱠᱚᱨᱮ᱾ ᱪᱮᱫᱟᱜ ᱥᱮ ᱮᱥᱤ ᱵᱷᱟᱨᱚᱛ ᱥᱚᱨᱠᱟᱨ ᱞᱟᱞ ᱵᱟᱹᱛᱤ ᱞᱟᱜᱟᱣ ᱠᱟᱛᱮ ᱦᱮᱡ ᱞᱮᱱᱟ, ᱡᱷᱟᱲᱠᱷᱚᱸᱰ ᱨᱮᱠᱚ ᱯᱷᱟᱭᱤᱱ ᱠᱮᱫᱮᱭᱟ, ᱵᱟᱹᱛᱤ ᱠᱚ ᱚᱪᱚᱜ ᱦᱚᱪᱚ ᱠᱮᱫᱮᱭᱟ᱾ ᱵᱟᱲᱟᱭᱟᱯᱮ ᱪᱮ ᱵᱟᱝ? ᱤᱱᱟᱹ ᱢᱟᱹᱡᱷᱤ ᱥᱚᱨᱠᱟᱨ ᱫᱚ ᱞᱟᱞ ᱵᱟᱹᱛᱤ ᱦᱚᱸ ᱵᱟᱭ ᱞᱟᱜᱟᱣᱟᱭ᱾ ᱱᱩᱭ ᱫᱚ ᱞᱟᱞ ᱵᱟᱹᱛᱤ ᱞᱟᱜᱟᱣᱟᱭ, ᱠᱮᱵᱚᱞ ᱟᱡᱟᱜ ᱚᱲᱟᱜ ᱠᱷᱚᱱ ᱚᱱᱟ ᱴᱟᱺᱰᱤ ᱦᱟᱹᱨᱤᱡ ᱮ ᱦᱤᱡᱩᱜᱼᱟᱭ᱾ ᱮᱥᱤ ᱵᱷᱟᱨᱚᱛ ᱥᱚᱨᱠᱟᱨ ᱵᱮᱨᱟ ᱨᱮ ᱚᱱᱟ ᱠᱚ ᱥᱟᱣᱟᱞ ᱱᱚᱰᱮ ᱦᱤᱡᱩᱜ ᱠᱟᱱᱟ, ᱪᱮᱫᱟᱜ? ᱡᱩᱫᱤ ᱢᱟᱹᱡᱷᱤ ᱥᱚᱨᱠᱟᱨ ᱱᱟᱪ, ᱛᱮᱦᱮᱧ ᱟᱹᱞᱤᱧ ᱞᱤᱧ ᱢᱮᱱᱟ ᱜᱟᱞᱟᱛ ᱫᱚ ᱵᱟᱝ ᱠᱟᱱᱟ, ᱠᱤᱪᱷᱩᱜᱟᱱ ᱡᱤᱱᱤᱥ ᱫᱚ ᱴᱷᱤᱠ ᱜᱮᱭᱟ᱾ ᱠᱟᱛᱷᱟ ᱦᱩᱭᱩᱜ ᱠᱟᱱᱟ, ᱡᱩᱫᱤ ᱢᱟᱹᱡᱷᱤ ᱥᱚᱨᱠᱟᱨ ᱠᱟᱱᱟᱭ, ᱤᱱᱟᱹᱠᱷᱟᱱ ᱥᱚᱨᱠᱟᱨ ᱠᱮ ᱟᱡ ᱮ ᱢᱮᱛᱟᱭ ᱢᱟ, ᱟᱞᱮ ᱵᱷᱟᱨᱚᱛ ᱨᱮ ᱟᱞᱮ ᱱᱚᱣᱟ ᱡᱤᱱᱤᱥ ᱵᱟᱞᱮ ᱠᱚᱨᱟᱣᱟ ᱟᱨ ᱟᱞᱮ ᱵᱟᱞᱮ ᱮᱢᱚᱜᱼᱟ, ᱟᱨ ᱟᱞᱮ ᱱᱚᱣᱟ ᱞᱟᱹᱜᱩᱭ ᱢᱮ, ᱟᱢ ᱱᱚᱣᱟ ᱟᱢ ᱱᱳᱴᱤᱯᱷᱤᱠᱮᱥᱚᱱ ᱢᱮ, ᱜᱮᱡᱮᱴ ᱡᱟᱹᱨᱤ ᱢᱮ᱾ ᱛᱟᱦᱞᱮ ᱱᱚᱣᱟ ᱡᱤᱱᱤᱥ ᱦᱩᱭᱩᱜ, ᱱᱚᱣᱟ ᱦᱩᱱᱟᱹᱝ ᱛᱮᱦᱮᱧ ᱵᱷᱚᱵᱮᱱ ᱞᱮᱠᱟᱱ ᱠᱚ ᱵᱟᱠᱚ ᱡᱮᱞᱚᱜᱼᱟ, ᱟᱨ ᱵᱟᱝᱠᱷᱟᱱ ᱡᱟᱦᱟᱸᱭ ᱜᱮ ᱱᱚᱝᱠᱟ ᱠᱚ ᱯᱨᱚᱪᱟᱨᱟ, ᱡᱮᱛᱮ ᱠᱚ ᱡᱮᱞᱚᱜᱼᱟ᱾ ᱟᱹᱞᱤᱧ ᱱᱚᱣᱟ ᱞᱤᱧ ᱵᱟᱲᱟᱭᱟ, ᱪᱮᱫᱟᱜ ᱥᱮ ᱟᱵᱚ ᱦᱚᱲ ᱠᱷᱩᱫ ᱵᱟᱠᱚ ᱨᱮᱥᱯᱚᱱᱰ ᱮᱫ ᱵᱮᱱᱟ ᱛᱚ᱾ ᱟᱹᱞᱤᱧ ᱞᱤᱧ ᱵᱷᱳᱜᱟᱣ ᱟᱠᱟᱫ 4 ᱥᱟᱞ ᱡᱮᱞ ᱨᱮ ᱛᱟᱦᱮᱸ ᱠᱟᱛᱮ, ᱥᱮᱰᱤᱥᱚᱱ ᱪᱟᱨᱡᱽ ᱞᱟᱜᱟᱣ ᱟᱠᱟᱱᱟ, ᱵᱷᱚᱵᱮᱱᱟᱜ ᱨᱮᱫᱚ ᱪᱮᱫ ᱪᱟᱨᱡᱽ ᱞᱟᱜᱟᱣ ᱟᱠᱟᱱᱟ ᱟᱹᱣᱨᱤ ᱞᱤᱧ ᱧᱮᱞᱟ᱾ ᱪᱮᱫ IPC ᱚᱠᱟ BNS ᱚᱠᱟ ᱫᱷᱟᱨᱟ ᱠᱚ ᱞᱟᱜᱟᱣ ᱟᱠᱟᱫᱼᱟ? ᱚᱱᱟ ᱵᱟᱲᱟᱭ ᱵᱟᱹᱪᱩᱜ ᱠᱟᱫᱟ, ᱤᱧ ᱦᱟᱸᱜ ᱚᱱᱟ ᱟᱹᱣᱨᱤᱧ ᱨᱤᱥᱟᱨᱪᱟ᱾ ᱦᱮᱸ, ᱚᱱᱟ ᱡᱩᱫᱤ ᱥᱮᱰᱤᱥᱚᱱ ᱪᱟᱨᱡᱽ ᱞᱟᱜᱟᱣ ᱟᱠᱟᱱᱟ, ᱤᱱᱟᱹᱠᱷᱟᱱ ᱟᱹᱰᱤ ᱠᱤᱱ ᱚᱥᱩᱵᱤᱫᱷᱟ, ᱟᱹᱰᱤ ᱚᱥᱩᱵᱤᱫᱷᱟ ᱦᱩᱭᱩᱜᱼᱟ᱾ ᱤᱱᱟᱹ ᱱᱚᱝᱠᱟᱱ ᱚᱥᱩᱵᱤᱫᱷᱟ ᱨᱮ ᱟᱹᱵᱤᱱ ᱥᱚᱢᱟᱡᱽ ᱡᱩᱫᱤ ᱵᱟᱭ ᱜᱚᱲᱚ ᱟᱹᱵᱤᱱᱟ, ᱞᱟᱜᱟᱜ ᱟᱹᱵᱤᱱ ᱪᱮ ᱵᱟᱝᱟ? ᱟᱹᱵᱤᱱ ᱚᱲᱟᱜ ᱦᱚᱲ ᱯᱚᱨᱤᱵᱟᱨ ᱠᱚ ᱟᱹᱲᱤᱥ ᱟᱹᱵᱤᱱᱟ ᱪᱮ ᱵᱟᱝᱟ? ᱡᱮ ᱵᱤᱱ ᱵᱟᱲᱟᱭ ᱛᱮ ᱱᱚᱝᱠᱟᱱᱟᱜ ᱮ ᱠᱚᱨᱟᱣ ᱜᱚᱫ ᱠᱟᱜ ᱦᱚᱴᱟᱛ᱾ ᱟᱹᱞᱤᱧ ᱫᱚ ᱢᱮᱱ ᱞᱮᱠᱷᱟᱱ ᱫᱚ ᱟᱹᱞᱤᱧᱟᱜ ᱥᱟᱨᱠᱮᱞ ᱛᱟᱦᱮᱸ ᱠᱟᱱᱟ ᱤᱱᱰᱤᱭᱟ ᱞᱮᱵᱮᱞ ᱨᱮ, ᱞᱮᱠᱤᱱ ᱟᱹᱠᱤᱱ ᱫᱚ ᱤᱱᱰᱤᱭᱟ ᱞᱮᱵᱮᱞ ᱠᱷᱚᱱ ᱫᱚ ᱨᱮᱥᱯᱚᱱᱰ ᱵᱟᱹᱠᱤᱱ ᱧᱟᱢᱟ ᱛᱚ᱾ ᱩᱲᱤᱥᱥᱟ ᱟᱨ ᱵᱟᱝᱜᱟᱞ ᱠᱷᱚᱱ ᱜᱮᱠᱤᱱ ᱧᱟᱢᱟ, ᱡᱷᱟᱲᱠᱷᱚᱸᱰ ᱠᱷᱚᱱ ᱦᱚᱸ ᱵᱟᱹᱠᱤᱱ ᱧᱟᱢᱟ᱾ ᱚᱱᱟ ᱦᱟᱞᱚᱛ ᱢᱮᱱᱟᱜᱼᱟ᱾ ᱱᱚᱝᱠᱟᱱᱟᱜ ᱯᱚᱨᱤᱥᱛᱷᱤᱛᱤ ᱨᱮ ᱟᱵᱚ ᱪᱤᱱᱛᱟᱹᱱ ᱠᱚᱣᱟ, ᱩᱱᱠᱩ ᱛᱚᱨᱚᱯ ᱠᱷᱚᱱᱟᱜ ᱜᱚᱲᱚ ᱠᱤᱱ ᱧᱟᱢᱟ, ᱱᱚᱝᱠᱟ ᱦᱚᱸᱧ ᱵᱟᱲᱟᱭᱮᱫᱟ᱾ ᱚᱠᱟ ᱥᱚᱨᱠᱟᱨ, ᱚᱠᱟ ᱠᱷᱚᱱ? ᱢᱟᱹᱡᱷᱤ ᱥᱚᱨᱠᱟᱨ ᱛᱚᱨᱚᱯ ᱠᱷᱚᱱᱟᱜ᱾ ᱧᱮᱞᱟᱵᱚᱱ, ᱡᱩᱫᱤ ᱜᱚᱲᱚᱣᱟᱭ ᱠᱟᱱᱟ ᱠᱤᱱ, ᱮᱱᱠᱷᱟᱱ ᱱᱟᱯᱟᱭ ᱠᱟᱛᱷᱟ ᱠᱟᱱᱟ᱾ ᱟᱨ ᱡᱩᱫᱤ ᱢᱟᱹᱡᱷᱤ ᱥᱚᱨᱠᱟᱨ ᱟᱡ ᱠᱳᱨᱴ ᱠᱷᱚᱱ ᱵᱤᱱᱟᱹ ᱵᱮᱞ ᱛᱮ ᱚᱰᱚᱠ ᱦᱚᱪᱚ ᱫᱟᱲᱮᱭᱟᱠᱤᱱᱟᱭ, ᱮᱱᱠᱷᱟᱱ ᱢᱟ ᱥᱚᱨᱠᱟᱨ ᱠᱟᱱᱟᱭ᱾ ᱞᱮᱠᱤᱱ ᱥᱚᱨᱠᱟᱨᱟᱜ ᱦᱚᱸ ᱢᱤᱫᱴᱤᱡ ᱢᱮᱱᱟᱜᱼᱟ ᱥᱤᱥᱴᱮᱢ᱾ ᱟᱞᱮ ᱡᱮᱢᱚᱱ ᱥᱚᱨᱠᱟᱨ ᱟᱞᱮᱭᱟᱜ ᱠᱮᱥ ᱫᱚ ᱣᱤᱰᱨᱚ ᱠᱮᱜᱼᱟᱭ, ᱛᱚᱵᱮ ᱮᱱᱟᱝ ᱞᱮ ᱚᱰᱚᱠ ᱟᱠᱟᱱᱟ, ᱵᱟᱠᱷᱟᱱ ᱟᱹᱞᱤᱧ ᱫᱚ ᱥᱮᱝᱥᱚᱱ ᱞᱮᱱᱟ, ᱥᱮᱰᱤᱥᱚᱱ ᱪᱟᱨᱡᱽ ᱥᱮᱝᱥᱚᱱ ᱞᱮᱱᱟ᱾ ᱟᱨ ᱚᱱᱟ ᱥᱮᱰᱤᱥᱚᱱ ᱪᱟᱨᱡᱽ ᱥᱮᱝᱥᱚᱱ ᱢᱟᱱᱮ ᱟᱡᱤᱵᱚᱱ ᱠᱟᱨᱟᱵᱟᱥ ᱛᱟᱦᱮᱸ ᱠᱟᱱᱟ᱾ ᱵᱷᱚᱵᱮᱱ ᱛᱤᱠᱤᱱᱟᱜ ᱫᱚ ᱱᱚᱣᱟ ᱚᱵᱚᱥᱛᱷᱟ ᱟᱹᱣᱨᱤ ᱦᱩᱭᱩᱜᱼᱟ ᱱᱟᱦᱟᱜ᱾ ᱡᱩᱫᱤ ᱥᱮᱰᱤᱥᱚᱱ ᱪᱟᱨᱡᱽ ᱦᱩᱭᱩᱜᱼᱟ ᱪᱮ, ᱤᱱᱟᱹᱠᱷᱟᱱ ᱠᱳᱨᱴ ᱚᱨᱰᱟᱨ ᱯᱚᱨᱮ ᱛᱟᱭᱱᱚᱢ ᱚᱱᱟ ᱫᱚ ᱜᱚᱵᱷᱚᱨᱱᱚᱨ ᱴᱷᱮᱱ ᱪᱟᱞᱟᱜᱼᱟ, ᱟᱨ ᱜᱚᱵᱷᱚᱨᱱᱚᱨ ᱛᱟᱭᱱᱚᱢ ᱚᱱᱟ ᱟᱡ ᱚᱱᱟ ᱵᱤᱪᱟᱹᱨᱟᱭ ᱠᱤ ᱥᱮᱰᱤᱥᱚᱱ ᱦᱩᱭᱩᱜ ᱫᱚᱨᱠᱟᱨ, ᱪᱟᱨᱡᱽ ᱥᱤᱴ ᱦᱩᱭᱩᱜ ᱫᱚᱨᱠᱟᱨ ᱪᱮ ᱵᱟᱝ᱾ ᱡᱩᱫᱤ ᱦᱩᱭᱩᱜ ᱮ ᱚᱞ ᱠᱮᱜᱼᱟᱭ, ᱥᱟᱭᱤᱱ ᱠᱮᱜᱼᱟᱭ, ᱤᱱᱟᱹᱠᱷᱟᱱ ᱟᱡᱤᱵᱚᱱ, ᱢᱟᱱᱮ 14 ᱵᱚᱪᱷᱚᱨ ᱟᱹᱵᱤᱱ ᱡᱮᱞ ᱨᱮᱵᱤᱱ ᱛᱟᱦᱮᱱᱟ, 5 ᱵᱚᱪᱷᱚᱨ ᱯᱚᱨᱮ ᱥᱩᱯᱨᱤᱢ ᱠᱳᱨᱴ ᱠᱷᱚᱱ ᱵᱮᱞ ᱵᱤᱱ ᱧᱟᱢᱟ᱾ ᱱᱚᱣᱟ ᱢᱮᱱᱟᱜᱼᱟ᱾ ᱟᱫᱚ ᱚᱱᱟᱛᱮ ᱟᱹᱞᱤᱧ ᱞᱤᱧ ᱢᱮᱱᱮᱜᱼᱟ ᱡᱮ ᱡᱩᱫᱤ ᱢᱟᱹᱡᱷᱤ ᱥᱚᱨᱠᱟᱨ ᱠᱮᱥ ᱣᱤᱰᱨᱚ ᱦᱚᱪᱚ ᱫᱟᱲᱮᱭᱟᱜᱼᱟᱭ, ᱮᱱᱠᱷᱟᱱ ᱢᱟ ᱥᱟᱹᱨᱤ ᱛᱮᱜᱮ ᱢᱟᱹᱡᱷᱤ ᱥᱚᱨᱠᱟᱨᱟᱜ ᱯᱟᱣᱟᱨ ᱢᱮᱱᱟᱜᱼᱟ, ᱟᱨ ᱵᱟᱝᱠᱷᱟᱱ ᱫᱚ ᱵᱷᱚᱵᱮᱱ ᱚᱥᱩᱵᱤᱫᱷᱟ ᱨᱮ ᱯᱟᱲᱟᱜᱼᱟᱭ, ᱚᱥᱩᱵᱤᱫᱷᱟᱜᱼᱟᱭ᱾ ᱟᱹᱞᱤᱧ ᱚᱱᱟ ᱮᱠᱥᱯᱤᱨᱤᱭᱮᱱᱥ ᱢᱮᱱᱟᱜᱼᱟ, ᱚᱱᱟᱛᱮ ᱟᱹᱞᱤᱧ ᱱᱤᱛᱚᱜ ᱚᱱᱟ ᱯᱮᱴᱟᱨᱱ ᱞᱤᱧ ᱵᱚᱫᱚᱞ ᱠᱮᱜᱼᱟ ᱡᱮ ᱪᱮᱫᱟᱜ ᱵᱟᱝ ᱡᱟᱦᱟᱸ ᱛᱤᱱᱟᱹᱜ ᱫᱤᱱ ᱟᱱᱫᱳᱞᱚᱱ ᱛᱮ ᱟᱹᱵᱤᱱ ᱴᱟᱭᱤᱢ ᱵᱤᱱ ᱵᱮᱨᱵᱟᱫᱟ, ᱥᱚᱢᱚᱭ ᱵᱤᱱ ᱵᱮᱨᱵᱟᱫᱟ, ᱞᱟᱭᱤᱯᱷ ᱵᱤᱱ ᱵᱮᱨᱵᱟᱫᱟ, ᱴᱟᱠᱟ ᱯᱚᱭᱥᱟ ᱵᱤᱱ ᱵᱮᱨᱵᱟᱫᱟ, ᱚᱱᱟ ᱠᱷᱚᱱ ᱵᱮᱴᱟᱨᱚᱜᱼᱟ ᱡᱮ ᱟᱵᱚᱨᱮᱱ ᱦᱚᱲ 5 ᱥᱟᱞ ᱛᱮ ᱟᱹᱵᱤᱱ ᱠᱤᱥᱟᱹᱬ ᱠᱚᱵᱤᱱ, 5 ᱥᱟᱞ ᱛᱮ ᱠᱤᱥᱟᱹᱬ ᱠᱚᱵᱤᱱ, 47 ᱮᱢᱯᱤ ᱟᱹᱵᱤᱱ ᱵᱮᱱᱟᱣ ᱠᱚᱵᱤᱱ᱾ ᱱᱚᱰᱮ ᱢᱟ 20ᱴᱤ 16ᱴᱤ ᱥᱟᱝᱥᱚᱫ ᱛᱮᱜᱮ ᱥᱚᱨᱠᱟᱨ ᱛᱮᱦᱮᱧ ᱠᱚ ᱩᱴᱵᱚᱥ ᱜᱚᱫ ᱠᱟᱭ ᱠᱟᱱᱟ ᱪᱮ? ᱟᱨ ᱟᱹᱵᱤᱱ ᱡᱩᱫᱤ 20-25ᱴᱤ ᱡᱩᱫᱤ ᱟᱹᱵᱤᱱ ᱨᱮᱱ ᱮᱢᱯᱤ ᱠᱚ ᱛᱟᱦᱮᱱᱟ ᱟᱵᱚᱣᱟᱜ ᱯᱩᱭᱥᱟᱹ ᱛᱮ, ᱮᱱᱠᱷᱟᱱ ᱟᱹᱵᱤᱱᱟᱜ ᱥᱚᱨᱠᱟᱨ ᱪᱟᱞᱟᱜᱼᱟ ᱪᱮ ᱵᱟᱝ? ᱠᱟᱹᱱᱩᱱ ᱟᱹᱵᱤᱱ ᱵᱤᱱ ᱵᱮᱱᱟᱣᱟ, ᱯᱟᱨᱞᱟᱢᱮᱱᱴ ᱨᱮᱵᱤᱱ ᱠᱟᱛᱷᱟ ᱵᱤᱱ ᱫᱚᱦᱚᱭᱟ, ᱦᱮᱸ, ᱜᱮᱡᱮᱴ ᱦᱚᱪᱚᱭᱟᱵᱤᱱ᱾ ᱟᱫᱚ ᱱᱚᱣᱟ ᱡᱤᱱᱤᱥ ᱟᱵᱚ ᱪᱮᱫᱟᱜ ᱵᱟᱵᱚᱱ ᱠᱟᱹᱢᱤ ᱠᱟᱱᱟ? ᱟᱵᱚᱨᱮᱱ ᱵᱩᱫᱽᱫᱷᱤᱡᱤᱵᱤ ᱡᱩᱫᱤ ᱱᱚᱣᱟ ᱡᱤᱱᱤᱥ ᱫᱤᱢᱟᱜᱽ ᱨᱮ ᱛᱟᱠᱚ ᱦᱤᱡᱩᱜᱼᱟ ᱡᱟᱦᱟᱸ ᱦᱤᱞᱳᱜ, ᱥᱚᱢᱟᱡᱽ ᱞᱟᱹᱜᱤᱫ 100 ᱴᱟᱠᱟ ᱠᱷᱚᱱ 1000 ᱴᱟᱠᱟ ᱡᱩᱫᱤ ᱟᱵᱚ ᱢᱩᱥᱞᱟᱹ ᱞᱮᱠᱟ ᱡᱟᱠᱟᱛ ᱥᱤᱥᱴᱮᱢ ᱞᱮᱠᱟ ᱡᱩᱫᱤ ᱵᱚᱱ ᱟᱹᱜᱩ ᱠᱮᱭᱟ, ᱟᱵᱚ ᱩᱲᱤᱥᱥᱟ, ᱡᱷᱟᱲᱠᱷᱚᱸᱰ, ᱵᱟᱝᱜᱟᱞ, ᱱᱤᱭᱟᱹ ᱯᱮᱭᱟ ᱯᱚᱱᱚᱛ ᱨᱮᱫᱚ ᱟᱵᱚᱨᱮᱱ ᱮᱢᱯᱤ ᱡᱟᱦᱟᱸᱭ ᱯᱟᱨᱴᱤ ᱨᱤᱱᱤᱡ ᱜᱮ ᱛᱤᱸᱜᱩᱱ ᱢᱟᱭ, ᱵᱷᱟᱞᱮ ᱵᱤᱡᱮᱯᱤ ᱯᱟᱨᱴᱤ ᱨᱤᱱᱤᱡ ᱛᱤᱸᱜᱩᱱ ᱢᱟᱭ, ᱠᱚᱝᱜᱨᱮᱥ ᱠᱷᱚᱱᱮ ᱛᱤᱸᱜᱩᱱ ᱢᱟᱭ, ᱵᱤᱡᱮᱰᱤ ᱠᱷᱚᱱᱮ ᱛᱤᱸᱜᱩᱱ ᱢᱟᱭ, ᱵᱤᱡᱮᱯᱤ ᱠᱷᱚᱱᱮ ᱛᱤᱸᱜᱩᱱ ᱢᱟᱭ, XYZ party ᱠᱷᱚᱱᱮ ᱛᱤᱸᱜᱩᱱ ᱢᱟᱭ, ᱟᱵᱚᱣᱟᱜ ᱠᱟᱹᱱᱩᱱ ᱵᱮᱱᱟᱜᱼᱟ, ᱟᱵᱚ ᱞᱟᱹᱜᱤᱫ ᱠᱚ ᱨᱚᱲᱟ᱾ ᱟᱨ ᱵᱟᱝᱠᱷᱟᱱ ᱫᱚ ᱞᱟᱹᱭ ᱟᱹᱵᱤᱱ ᱠᱟᱱᱟᱞᱤᱧ, ᱢᱟᱱᱮ ᱟᱹᱵᱤᱱ ᱡᱟᱦᱟᱸ ᱛᱤᱱᱟᱹᱜ ᱜᱮ ᱟᱹᱵᱤᱱᱟᱜ ᱚᱛ ᱦᱟᱥᱟ ᱛᱟᱦᱮᱸᱭᱮᱱ, ᱛᱮᱦᱮᱧ ᱩᱲᱤᱥᱥᱟ ᱨᱮᱦᱚᱸ ᱠᱚ ᱵᱩᱞᱰᱳᱡᱟᱨᱮᱫ ᱜᱮᱭᱟ, ᱪᱮ ᱡᱷᱟᱲᱠᱷᱚᱸᱰ ᱨᱮᱫᱚ ᱠᱟᱹᱡ ᱠᱚᱢ ᱧᱚᱜ ᱟᱠᱟᱱᱟ᱾ ᱮᱱ ᱨᱮᱦᱚᱸ ᱥᱚᱨᱠᱟᱨ ᱡᱩᱫᱤ ᱤᱪᱪᱷᱟᱭᱮᱫ ᱠᱷᱟᱱ ᱫᱚ ᱰᱮᱵᱷᱞᱚᱯᱢᱮᱱᱴ ᱧᱩᱛᱩᱢ ᱛᱮ ᱟᱡ ᱮ ᱪᱟᱞᱟᱣᱟᱭ, ᱪᱤᱠᱟᱹᱭᱮᱭᱟ ᱵᱤᱱ? ᱟᱡ ᱴᱷᱮᱱ ᱫᱚ ᱯᱷᱳᱨᱥ ᱢᱮᱱᱟᱜ ᱠᱚᱣᱟ᱾ ᱢᱮᱱᱠᱷᱟᱱ ᱠᱨᱤᱥᱱᱟ ᱜᱚᱝᱠᱮ, ᱚᱠᱛᱚ ᱟᱹᱰᱤ ᱜᱟᱱ ᱜᱮ ᱦᱩᱭᱩᱜ ᱠᱟᱱᱟ, ᱮᱱᱠᱷᱟᱱ ᱱᱚᱣᱟ ᱢᱟᱹᱡᱷᱤ ᱥᱚᱨᱠᱟᱨ ᱤᱫᱤ ᱠᱟᱛᱮ ᱱᱤᱛᱚᱜ ᱡᱟᱦᱟᱸ ᱞᱮᱠᱟ ᱥᱤᱪᱩᱭᱮᱥᱚᱱ, ᱱᱚᱣᱟ ᱠᱚ ᱤᱫᱤ ᱠᱟᱛᱮ ᱢᱩᱪᱟᱹᱫ ᱨᱮ ᱪᱮᱫ ᱢᱮᱥᱮᱡᱽ, ᱪᱮᱫ ᱫᱤᱥ ᱦᱩᱫᱤᱥ ᱮᱢ ᱪᱟᱞᱟ? ᱟᱹᱞᱤᱧ ᱫᱚᱞᱤᱧ ᱢᱮᱱᱟ ᱡᱮ ᱩᱱᱤᱭᱟᱜ ᱢᱟᱲᱟᱝ ᱵᱟᱭᱞᱚᱡᱽ ᱧᱮᱞ ᱢᱟ, ᱠᱟᱹᱢᱤ ᱦᱚᱨᱟ ᱨᱮᱱᱟᱜ ᱡᱟᱦᱟᱸ ᱜᱟᱭᱤᱰᱞᱟᱭᱤᱱ ᱢᱮᱱᱟᱜᱼᱟ, ᱚᱱᱟ ᱜᱟᱭᱤᱰᱞᱟᱭᱤᱱ ᱦᱚᱲ ᱴᱷᱮᱱ ᱥᱟᱨᱵᱚᱡᱚᱱᱤᱠ ᱦᱩᱭᱩᱜ ᱫᱚᱨᱠᱟᱨ, ᱦᱮᱸ ᱪᱮ? ᱚᱱᱟ ᱡᱤᱱᱤᱥ ᱥᱟᱨᱵᱚᱡᱚᱱᱤᱠ ᱞᱮᱱᱠᱷᱟᱱ, ᱚᱱᱟ ᱡᱤᱱᱤᱥ ᱦᱚᱲ ᱠᱚ ᱵᱟᱲᱟᱭ ᱞᱮᱠᱷᱟᱱ ᱱᱤᱦᱟᱹᱛ ᱜᱮᱠᱚ ᱵᱤᱪᱟᱹᱨᱟ ᱚᱠᱟ ᱦᱚᱨ ᱰᱟᱦᱟᱨ ᱵᱚᱱ ᱪᱟᱞᱟᱜᱼᱟ, ᱦᱮᱸ ᱪᱮ? ᱟᱹᱞᱤᱧᱟᱜ ᱫᱚ ᱱᱚᱣᱟ ᱜᱮ ᱢᱮᱱ ᱠᱟᱱᱟ ᱡᱮ ᱢᱟᱲᱟᱝ ᱡᱟᱦᱟᱸ ᱛᱮᱜᱮᱢ ᱪᱟᱞᱟᱜᱼᱟ, ᱜᱟᱹᱰᱤ ᱠᱟᱹᱡ ᱩᱭᱩᱝ ᱧᱚᱜ ᱢᱮ, ᱴᱟᱭᱟᱨ ᱴᱷᱤᱠ ᱢᱮᱱᱟᱜᱼᱟ ᱪᱮ ᱵᱟᱝᱟ, ᱥᱤᱴ ᱠᱚ ᱴᱷᱤᱠ ᱢᱮᱱᱟᱜᱼᱟ ᱪᱮ ᱵᱟᱝᱟ, ᱥᱴᱟᱭᱨᱤᱝ ᱴᱷᱤᱠ ᱢᱮᱱᱟᱜᱼᱟ ᱪᱮ ᱵᱟᱝᱟ, ᱰᱨᱟᱭᱵᱷᱟᱨ ᱯᱟᱪᱷᱮ ᱢᱟᱛᱟᱞ ᱜᱮᱭᱟᱭ, ᱦᱮᱸ ᱪᱮ? ᱚᱱᱮ ᱚᱱᱠᱟ ᱜᱮ ᱱᱚᱣᱟ ᱥᱟᱯᱷᱟᱨ ᱨᱮᱦᱚᱸ ᱟᱹᱵᱤᱱ ᱦᱚᱸ ᱱᱚᱣᱟ ᱢᱟᱹᱡᱷᱤ ᱥᱚᱨᱠᱟᱨᱟᱜ ᱡᱟᱦᱟᱸ ᱡᱮ ᱢᱤᱫᱴᱤᱡ ᱠᱚᱱᱥᱴᱤᱴᱤᱭᱩᱥᱚᱱ ᱢᱮᱱᱟᱜᱼᱟ, ᱨᱩᱞᱥ ᱢᱮᱱᱟᱜ ᱛᱟᱭᱟ, ᱟᱡᱟᱜ ᱱᱤᱭᱚᱢ ᱛᱟᱭ ᱢᱮᱱᱟᱜᱼᱟ, ᱟᱡᱟᱜ ᱱᱚᱣᱟ ᱵᱟᱭᱞᱚᱡᱽ ᱛᱟᱭ ᱢᱮᱱᱟᱜᱼᱟ, ᱱᱚᱣᱟ ᱡᱤᱱᱤᱥ ᱵᱚᱱ ᱫᱮᱠᱷᱟᱣ ᱢᱟ, ᱥᱟᱨᱵᱚᱡᱚᱱᱤᱠ ᱢᱟᱠᱚ, ᱟᱨ ᱥᱟᱨᱵᱚᱡᱚᱱᱤᱠ ᱞᱮᱠᱷᱟᱱ ᱵᱚᱱ ᱡᱮᱛᱮ ᱦᱚᱲ ᱵᱚᱱ ᱵᱟᱲᱟᱭ ᱧᱟᱢᱟ ᱡᱮ ᱵᱟᱝ ᱥᱟᱹᱨᱤᱜᱮ ᱥᱚᱨᱠᱟᱨ ᱠᱟᱱ ᱜᱮᱭᱟᱭ ᱟᱨ ᱱᱚᱣᱟ ᱜᱮ ᱢᱟᱱᱟᱣ ᱵᱟᱛᱟᱣ ᱫᱚᱨᱠᱟᱨ ᱠᱟᱱᱟ᱾ ᱥᱚᱨᱠᱟᱨ ᱫᱚᱵᱚᱱ ᱥᱚᱨᱠᱟᱨ ᱠᱟᱱ ᱜᱮᱭᱟ, ᱚᱱᱟ ᱦᱚᱸᱞᱤᱧ ᱵᱟᱲᱟᱭᱟ, ᱚᱞ ᱢᱮᱱᱟᱜᱼᱟ ᱥᱚᱝᱵᱤᱫᱷᱟᱱ ᱨᱮ᱾ ᱞᱮᱠᱤᱱ ᱟᱹᱞᱤᱧ ᱢᱟ ᱥᱚᱝᱵᱤᱫᱷᱟᱱ ᱨᱮᱱᱟᱜ ᱞᱤᱧ ᱞᱟᱹᱭᱮᱜᱼᱟ, ᱱᱤᱛᱚᱜ ᱫᱚ ᱟᱹᱞᱤᱧ ᱫᱚ ᱮᱥᱤ ᱵᱷᱟᱨᱚᱛ ᱥᱚᱨᱠᱟᱨ ᱦᱚᱸ ᱵᱟᱹᱞᱤᱧ ᱞᱟᱹᱭᱟ, ᱪᱮᱫᱟᱜ ᱥᱮ ᱮᱥᱤ ᱵᱷᱟᱨᱚᱛ ᱥᱚᱨᱠᱟᱨ ᱟᱡ ᱜᱩᱡᱽᱨᱟᱴ ᱨᱮᱱᱟᱜ ᱠᱷᱟᱹᱞᱤ ᱟᱡ ᱫᱚ ᱵᱮᱣᱨᱟ ᱦᱟᱹᱨᱤᱡ ᱜᱮ ᱥᱤᱢᱤᱛᱟᱭ᱾ ᱪᱷᱚᱛᱛᱤᱥᱜᱚᱲ ᱨᱮ ᱱᱩᱭ ᱢᱟᱲᱟᱝ ᱱᱮᱰᱮ ᱦᱟᱹᱨᱤᱡ ᱜᱮ ᱛᱟᱦᱮᱸ ᱠᱟᱱᱟᱭ, ᱪᱷᱚᱛᱛᱤᱥᱜᱚᱲ ᱥᱩᱢᱩᱝ ᱜᱮ ᱢᱟᱹᱡᱷᱤ ᱥᱚᱨᱠᱟᱨ᱾ ᱞᱮᱠᱤᱱ ᱟᱹᱞᱤᱧ ᱫᱚ ᱵᱷᱟᱨᱚᱛ ᱨᱮ ᱯᱩᱨᱟᱹ ᱥᱚᱝᱵᱤᱫᱷᱟᱱ 12-13 ᱟᱵᱚᱣᱟᱜ ᱚᱫᱷᱤᱠᱟᱨ, ᱡᱮ ᱮᱥᱴᱤ ᱜᱮᱵᱚᱱ ᱟᱹᱫᱤᱵᱟᱹᱥᱤ ᱠᱟᱱᱟ ᱢᱮᱱᱛᱮ, ᱟᱨ ᱟᱹᱫᱤᱵᱟᱹᱥᱤ ᱴᱷᱮᱱ ᱫᱚ ᱱᱚᱣᱟ ᱱᱚᱣᱟ ᱠᱚ ᱯᱟᱣᱟᱨ ᱢᱮᱱᱟᱜᱼᱟ᱾ ᱦᱮᱸ, ᱟᱨ ᱟᱹᱰᱤᱜᱟᱱ ᱢᱮᱱᱟᱜᱼᱟ ᱟᱹᱞᱤᱧᱟᱜ, ᱱᱚᱣᱟ ᱥᱚᱝᱵᱤᱫᱷᱟᱱ ᱜᱮ ᱟᱫᱷᱟᱨ ᱞᱤᱧ ᱵᱮᱱᱟᱣᱟ᱾ ᱚᱱᱟᱛᱮ ᱥᱚᱝᱵᱤᱫᱷᱟᱱ ᱜᱮ ᱟᱫᱷᱟᱨ ᱵᱮᱱᱟᱣ ᱠᱟᱛᱮ ᱢᱟᱹᱡᱷᱤ ᱪᱚᱞᱚ, ᱮᱠᱟᱞ ᱟᱨᱚ ᱵᱚᱱ ᱠᱟᱛᱷᱟᱜᱼᱟ ᱛᱟᱭᱚᱢ ᱫᱟᱨᱟᱢ᱾ ᱢᱮᱱᱠᱷᱟᱱ ᱫᱤᱥᱚᱢ ᱦᱚᱲ ᱠᱚ ᱟᱯᱮ ᱠᱚᱣᱟᱜ ᱡᱟᱦᱟᱸ ᱩᱭᱦᱟᱹᱨ ᱫᱷᱟᱨᱟ ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱠᱨᱤᱥᱱᱟ ᱜᱚᱝᱠᱮ, ᱟᱭᱢᱟ ᱥᱟᱨᱦᱟᱣ, ᱟᱢᱟᱜ ᱚᱠᱛᱚᱢ ᱮᱢ ᱠᱮᱫᱟ ᱥᱮ ᱟᱢᱟᱜ ᱵᱤᱪᱟᱹᱨ ᱫᱷᱟᱨᱟᱢ ᱥᱟᱢᱟᱝ ᱠᱮᱫᱟ᱾ ᱱᱟᱥᱮ ᱨᱮᱦᱚᱸ ᱱᱟᱥᱮ ᱠᱚ ᱩᱭᱦᱟᱹᱨᱟ᱾ ᱢᱟ ᱮᱱᱠᱷᱟᱱ ᱡᱷᱚᱛᱚ ᱠᱚᱜᱮ ᱡᱚᱦᱟᱨ᱾